ᱱᱚᱣᱟ ᱫᱚ ᱤᱧ ᱟᱹᱜᱩ ᱞᱮᱫ ᱚᱱᱟ ᱠᱟᱱᱟ᱾ ᱱᱚᱣᱟ ᱫᱚ ᱠᱟᱴ ᱨᱮᱭᱟᱜ ᱜᱮ ᱵᱷᱟᱹᱜᱤ ᱥᱟᱹᱲᱤ᱾ ᱱᱚᱣᱟ ᱦᱚᱸ ᱵᱟᱝ ᱠᱚ ᱵᱟᱲᱟᱭ ᱠᱟᱱᱟ ᱵᱚᱞᱮ᱾ ᱦᱮᱸ ᱥᱮ? ᱱᱚᱝᱠᱟ ᱜᱮ᱾ ᱟᱫᱷᱟᱱ ᱦᱚᱲ ᱥᱟᱹᱲᱤ ᱜᱮ ᱵᱟᱠᱚ ᱯᱟᱹᱧᱪᱤ ᱫᱟᱲᱮᱭᱟᱜᱼᱟ ᱠᱚ᱾ ᱦᱟᱞᱠᱟ ᱥᱟᱹᱲᱤ ᱜᱮ᱾ ᱰᱷᱮᱨ ᱛᱟᱦᱮᱱ ᱛᱮ᱾ ᱟᱫᱷᱟᱱ ᱠᱚᱫᱚ ᱪᱮᱫ ᱞᱮᱠᱟ ᱵᱚᱱ ᱞᱟᱹᱭᱟ? ᱟᱯᱮ ᱦᱚᱸ᱾ ᱚᱠᱟ ᱞᱮᱠᱟ ᱦᱮᱸ? ᱚᱠᱟ ᱞᱮᱠᱟ ᱟᱢ ᱫᱚ ᱵᱟᱢ ᱥᱟᱰᱮ ᱦᱚᱪᱚᱭ ᱫᱟ ᱚᱱᱟ ᱥᱤᱥᱴᱮᱢ ᱫᱚ? ᱦᱚᱸᱜᱼᱚ ᱱᱚᱝᱠᱟ᱾ ᱟᱨ ᱵᱩᱞ ᱛᱮ ᱠᱷᱚᱡᱽ ᱢᱮ ᱡᱚᱠᱷᱚᱱ᱾ ᱚᱱᱮ ᱚᱱᱟ ᱫᱚ ᱵᱷᱟᱜᱮ ᱠᱟᱱ ᱜᱮᱭᱟ᱾ ᱚᱱᱟ ᱤᱭᱟᱹ, ᱚᱱᱟ ᱦᱚᱱᱩᱢᱟᱱ ᱨᱮ ᱜᱚᱫᱟ ᱞᱮᱠᱟ ᱢᱮᱱᱟᱜᱼᱟ ᱥᱮ? ᱚᱱᱮ ᱚᱱᱟ ᱛᱟᱠᱚ᱾ ᱜᱟᱯᱟ ᱢᱮᱭᱟᱝ ᱱᱚᱣᱟ ᱫᱚ ᱤᱭᱟᱹ ᱠᱷᱟᱨᱱᱟ ᱨᱟᱠᱟᱵ ᱥᱮ? ᱠᱷᱟᱨᱱᱟ ᱨᱟᱠᱟᱵ ᱥᱮ? ᱵᱩᱠ ᱧᱟᱢᱚᱜᱼᱟ ᱥᱮ ᱵᱟᱝ? ᱵᱟᱝ ᱧᱟᱢᱚᱜ ᱠᱟᱱᱟ, ᱱᱚᱰᱮ ᱨᱤᱡᱟᱨᱵᱷ ᱛᱮ ᱚᱰᱟᱨ ᱦᱩᱭᱩᱜᱼᱟ᱾ ᱚᱱᱟ ᱟᱲᱮ ᱫᱚ ᱴᱷᱤᱠ ᱜᱮᱭᱟ᱾ MK creation ST, ᱡᱚᱦᱟᱨ ᱜᱮ ᱢᱚᱫᱚᱱ ᱫᱟ᱾ ᱟᱪᱪᱷᱟ, ᱡᱚᱦᱟᱨ ᱜᱮ, ᱡᱚᱦᱟᱨ ᱜᱮ᱾ ᱪᱮᱫ ᱪᱤᱠᱟᱹ ᱦᱩᱭᱩᱜ ᱠᱟᱱᱟ ᱦᱟᱸᱜ? MK creation ᱵᱟᱹᱵᱩ᱾ ᱪᱮᱫ ᱞᱮᱠᱟ? ᱱᱚᱝᱠᱟ ᱯᱞᱟᱥᱴᱤᱠ ᱞᱟᱜᱟᱣ ᱠᱟᱱᱟ᱾ ᱚᱱᱟ ᱫᱚ ᱞᱟᱦᱟᱛᱮ ᱟᱠᱟ ᱛᱟᱦᱮᱸ ᱠᱟᱱᱟ ᱥᱮ ᱚᱱᱟ ᱤᱭᱟᱹᱛᱮ ᱟᱠᱟ ᱛᱟᱦᱮᱸ ᱠᱟᱱᱟ? ᱵᱟᱹᱫᱷᱤ ᱛᱮ᱾ ᱛᱤᱧ ᱢᱮᱱᱫᱟ ᱯᱟᱥᱮᱡ ᱪᱤᱛᱟᱹ ᱠᱟᱛᱮ ᱧᱩᱨ ᱡᱟᱦᱟᱸ ᱞᱮᱱ᱾ ᱤᱥ, ᱱᱚᱣᱟ ᱨᱮᱭᱟᱜ ᱞᱟᱹᱜᱤᱫ 5 ᱴᱟᱠᱟ ᱢᱮᱱᱟᱜᱼᱟ᱾ ᱛᱤᱱᱟᱹᱜ ᱠᱟᱛᱮ ᱱᱚᱣᱟ? ᱠᱨᱤᱭᱮᱥᱚᱱ ᱤᱧ ᱦᱚᱸ᱾ ᱛᱤᱱᱟᱹᱜ ᱠᱟᱛᱮ? ᱛᱤᱱᱟᱹᱜ ᱠᱟᱛᱮ ᱱᱚᱣᱟ? ᱩᱨᱩᱢ ᱫᱚ ᱱᱟᱦᱟᱜ 5 ᱴᱟᱠᱟ ᱠᱟᱛᱮ ᱜᱮ᱾ ᱪᱤᱱᱦᱟᱹᱣ ᱫᱚ ᱱᱟᱦᱟᱜ ᱤᱧ ᱪᱤᱱᱦᱟᱹᱣ ᱢᱮᱜᱮᱭᱟ, ᱢᱮᱱᱠᱷᱟᱱ ᱯᱩᱨᱟᱹ ᱠᱚᱱᱯᱷᱟᱨᱢ ᱫᱚ ᱱᱟᱦᱟᱜ ᱵᱟᱹᱧ ᱪᱤᱱᱦᱟᱹᱣ ᱢᱮᱭᱟ᱾ ᱠᱚᱲᱪᱮ ᱨᱮᱱ ᱠᱟᱱᱟᱢ ᱛᱚ, ᱯᱩᱨᱟᱹ ᱠᱚᱱᱯᱷᱟᱨᱢ ᱫᱚ ᱱᱟᱦᱟᱜ ᱤᱧ ᱦᱚᱸ ᱵᱟᱹᱧ ᱪᱤᱱᱦᱟᱹᱣ ᱟᱠᱟᱫ ᱢᱮᱭᱟ᱾ ᱵᱟᱸᱫᱷ ᱠᱚᱨᱮ ᱦᱚᱸᱧ ᱧᱟᱢ ᱵᱟᱲᱟ ᱢᱮᱜᱮᱭᱟ, ᱢᱮᱱᱠᱷᱟᱱ ᱠᱚᱱᱯᱷᱟᱨᱢ ᱢᱮᱱᱟᱹᱧ ᱚᱠᱚᱭᱴᱟᱜ ᱠᱚᱲᱟ ᱠᱟᱱᱟᱭ ᱱᱟᱦᱟᱜ᱾ ᱟᱨ ᱱᱮᱛᱟᱨ ᱨᱮᱱ ᱜᱤᱫᱽᱨᱟᱹ ᱛᱚ ᱱᱟᱦᱟᱜ ᱩᱱᱟᱹᱜ ᱵᱟᱹᱧ ᱩᱨᱩᱢ ᱯᱮ ᱛᱟᱵᱚᱱᱟ ᱥᱮ, ᱢᱟᱱᱮ ᱯᱩᱨᱟᱹ ᱤᱭᱟᱹ ᱠᱟᱛᱮ ᱫᱚ ᱱᱟᱦᱟᱜ, ᱵᱟᱪᱷᱤᱠ ᱠᱟᱛᱮ ᱫᱚ ᱱᱟᱦᱟᱜ᱾ ᱪᱚᱞᱚ᱾ ᱛᱷᱚᱲᱟ ᱜᱟᱱᱮ ᱫᱚᱨᱠᱟᱨ ᱫᱟᱠᱚ᱾ ᱛᱷᱚᱲᱟ ᱜᱟᱱᱮ ᱫᱚᱨᱠᱟᱨ ᱫᱟ ᱱᱚᱛᱮ᱾ 16᱾ ᱟᱪᱪᱷᱟ, ᱟᱪᱪᱷᱟ, ᱦᱮᱸ᱾ ᱟᱨ ᱵᱟᱝᱠᱷᱟᱱ ᱚᱱᱟ ᱪᱤᱱᱦᱟᱹ ᱫᱚ ᱱᱟᱜ ᱤᱧ ᱪᱤᱱᱦᱟᱹᱣ ᱢᱮᱜᱮᱭᱟ, ᱚᱱᱮ ᱤᱱᱠᱟᱹ ᱠᱟᱛᱷᱟ ᱠᱟᱱᱟ᱾ ᱱᱚᱣᱟ ᱠᱚᱫᱚ ᱱᱚᱣᱟ ᱪᱮᱛᱟᱱ ᱨᱮ᱾ ᱟᱨᱮ ᱢᱟᱱ ᱛᱷᱟᱹᱞᱤ ᱨᱮᱱᱟᱜ ᱡᱷᱟᱱᱰᱟ᱾ ᱦᱮᱸ, ᱢᱟᱜ ᱢᱮ ᱪᱩᱠᱩ ᱠᱟᱜ ᱠᱷᱟᱱ᱾ ᱰᱷᱮᱨ ᱜᱤᱧ ᱪᱩᱠᱩ ᱟᱠᱟᱫᱟ᱾ ᱮᱠᱫᱚᱢ ᱱᱚᱣᱟ 150 ᱜᱨᱟᱢ ᱦᱩᱭᱩᱜ ᱠᱟᱱᱟ᱾ 150᱾ 200 ᱜᱨᱟᱢ ᱢᱮᱱᱟᱜ ᱛᱤᱧᱟᱹ᱾ 5 ᱴᱟᱠᱟ ᱵᱤᱱ ᱫᱚᱦᱚ ᱠᱟᱛᱤᱧᱟ᱾ ᱴᱨᱮᱱ ᱛᱚᱞ ᱪᱟᱞᱟᱜ ᱦᱩᱭᱩᱜᱼᱟ, ᱢᱟᱨ ᱦᱩᱭᱩᱜᱼᱟ᱾ ᱪᱮᱫ ᱠᱚᱢ ᱛᱚᱞ ᱫᱟᱲᱮᱭᱟᱜᱼᱟ? ᱦᱚᱸᱜᱟᱭ ᱤᱫᱤ ᱞᱤᱧᱟ, ᱦᱚᱸᱜᱟ᱾ ᱤᱥ, ᱟᱹᱰᱤ ᱡᱚᱞᱫᱤ ᱵᱮᱴᱨᱤ ᱪᱟᱵᱟᱭᱮᱱ ᱛᱤᱧᱟᱹ᱾ ᱟᱨ ᱪᱮᱫ ᱠᱚ ᱪᱤᱠᱟᱹ ᱵᱟᱲᱟᱭ ᱦᱩᱭᱩᱜ ᱠᱟᱱᱟ ᱦᱟᱸᱜ? ᱡᱚᱛᱚ ᱠᱚ ᱞᱟᱭᱤᱵᱷ ᱪᱮᱴ ᱛᱟᱵᱚᱱ ᱯᱮ᱾ ᱯᱤᱠᱱᱤᱠ ᱠᱚ ᱚᱠᱟ ᱠᱚ ᱥᱮᱫ ᱯᱮ ᱴᱟᱨᱜᱮᱴ ᱠᱮᱫ ᱛᱟᱵᱚᱱᱟ? ᱟᱨ 4 ᱠᱤᱞᱳ ᱫᱚ᱾ ᱪᱮᱫ ᱮᱢ ᱢᱮᱛᱟᱜ ᱛᱤᱧᱟᱹ ᱭᱟ? 5 ᱴᱟᱠᱟ ᱫᱮᱱ ᱛᱤᱧ᱾ ᱩᱱᱠᱩᱣᱟᱜ ᱱᱚᱣᱟᱴᱟᱜ ᱢᱮ, 5 ᱴᱟᱠᱟ᱾ ᱪᱮᱫ ᱠᱚ ᱮᱢᱟ ᱠᱟᱫᱟ? ᱵᱟᱝ, ᱵᱮᱵᱽᱥᱟᱭᱟ ᱤᱧ ᱤᱢᱟᱹᱧᱟ᱾ ᱛᱤᱱᱟᱹᱜ ᱮᱢ ᱦᱟᱛᱟᱣ ᱠᱮᱫᱟ? ᱢᱤᱫ ᱠᱟᱜ᱾ ᱵᱚᱫᱟᱢ ᱜᱮᱭᱟ᱾ ᱪᱮᱫ ᱠᱚ ᱢᱮᱛᱟᱜᱼᱟ? ᱵᱟᱫᱟᱢ ᱯᱮᱴᱤᱥ᱾ ᱵᱟᱝ ᱵᱟᱲᱟᱭ ᱪᱮᱫ ᱠᱚ ᱢᱮᱛᱟᱜᱼᱟ᱾ ᱯᱮᱴᱤᱥ ᱠᱚ ᱢᱮᱛᱟᱜᱼᱟ, ᱯᱮᱴᱤᱥ᱾ ᱵᱟᱫᱟᱢ ᱯᱮᱴᱤᱥ᱾ ᱪᱟᱵᱤ ᱨᱮ ᱤᱫᱤ ᱦᱚᱴᱚ ᱠᱟᱛᱟᱢ ᱵᱟᱹᱧ ᱢᱮᱱᱮᱫ ᱛᱮ᱾ ᱪᱟᱵᱤ ᱛᱮᱫᱚᱢ ᱤᱫᱤᱭᱟ, ᱛᱷᱮᱞᱟ ᱛᱮᱜᱮ ᱛᱚᱢ ᱠᱚᱨᱮ ᱤᱫᱤ᱾ ᱪᱮᱫ ᱮᱢ ᱦᱟᱛᱟᱣ ᱤᱫᱤᱭᱟ? ᱪᱮᱫ ᱮᱢ ᱤᱫᱤᱭᱟ? ᱱᱟᱹᱨᱩ᱾ ᱪᱮᱫ ᱱᱟᱹᱨᱩ? ᱜᱩᱲ᱾ ᱱᱤᱭᱟᱹ ᱱᱟᱹᱨᱩ, ᱪᱮᱫ ᱱᱟᱹᱨᱩ? ᱜᱚᱡ ᱚᱲᱟᱜ ᱠᱟᱱᱟ ᱥᱮ ᱪᱷᱟᱹᱴᱭᱟᱹᱨ ᱚᱲᱟᱜ ᱠᱟᱱᱟ? ᱜᱚᱡ ᱚᱲᱟᱜ᱾ ᱨᱟᱜ ᱦᱩᱭᱩᱜ ᱛᱟᱢᱟ ᱚᱸᱰᱮ᱾ ᱵᱟ᱾ ᱦᱳᱭ, ᱜᱚᱡ ᱚᱲᱟᱜ ᱨᱮᱠᱚ ᱨᱟᱜ ᱜᱮᱭᱟ, ᱵᱚᱠᱟ᱾ ᱵᱟᱲᱟᱭ ᱜᱤᱧ, ᱜᱟᱯᱟ ᱪᱟᱸᱫ ᱛᱮ ᱪᱮᱫᱟᱜ ᱯᱟᱞᱴᱟᱴᱤᱝ ᱢᱮ ᱟᱨᱤᱧ ᱦᱤᱡᱩᱜᱼᱟ᱾ ᱨᱟᱜ ᱥᱚᱢᱚᱭ ᱫᱚ ᱵᱟᱝ ᱛᱟᱦᱮᱱᱟ᱾ ᱨᱟᱜ ᱦᱩᱭᱩᱜᱼᱟ ᱜᱚᱡ ᱚᱲᱟᱜ ᱮᱢ ᱥᱮᱱ ᱞᱮᱱᱠᱷᱟᱱ᱾ ᱦᱮᱸ, ᱜᱚᱡ ᱚᱲᱟᱜ ᱨᱮᱫᱚ ᱠᱚ ᱨᱟᱜᱟ ᱥᱮ? ᱦᱮᱸ ᱛᱚ᱾ ᱛᱚᱵᱮ ᱫᱤᱱᱮ ᱥᱮ ᱢᱤᱫ ᱫᱤᱱ ᱫᱚ ᱵᱟᱭ ᱨᱟᱜᱟ᱾ ᱜᱚᱡ ᱚᱲᱟᱜ ᱨᱮᱢ ᱛᱟᱦᱮᱱ ᱠᱷᱟᱱ ᱨᱟᱜ ᱦᱩᱭᱩᱜ ᱛᱟᱢᱟ᱾ ᱤᱧ ᱫᱚ ᱵᱟᱭ ᱨᱟᱜ ᱵᱟᱲᱟ᱾ ᱚᱠᱚᱭ ᱞᱟᱹᱭᱮᱫ ᱛᱟᱦᱮᱱᱟ ᱤᱭᱟᱹ, ᱠᱷᱮᱯᱟ ᱠᱤᱥᱱᱟᱭ ᱢᱮᱱᱫᱟ, "ᱵᱤᱥᱴᱩ, ᱟᱢᱟᱜ ᱵᱩᱫᱷᱟᱜ ᱛᱮᱜᱮᱢ ᱜᱚᱡ ᱮᱱᱟ᱾" ᱢᱟᱨᱮ ᱰᱨᱮ᱾ ᱢᱟᱨᱮ ᱰᱨᱮ᱾ ᱥᱟᱱᱟᱢ ᱥᱟᱱᱟᱢ᱾ ᱪᱮᱫ ᱮᱢ ᱢᱮᱱᱫᱟ? ᱤᱧᱟᱹᱜ ᱠᱟᱛᱷᱟ ᱮᱢᱚᱱ ᱡᱩᱛᱮ ᱢᱮᱱᱮᱫᱼᱟ᱾ ᱪᱮᱫ ᱮᱢ ᱢᱮᱱᱮᱫ ᱛᱟᱦᱮᱱᱟ? ᱚᱠᱟ ᱪᱮᱫ ᱮᱢ ᱢᱮᱱᱮᱫ ᱛᱟᱦᱮᱱᱟ? ᱢᱟᱱᱮ, ᱦᱳᱭ, ᱤᱱᱠᱟᱹ ᱵᱷᱟᱵᱽ ᱜᱮ ᱫᱟᱨᱩᱱᱮᱢ ᱢᱮᱱᱮᱫ ᱛᱟᱦᱮᱱᱟ᱾ ᱟᱢᱟᱜ ᱵᱚᱛᱷᱟᱜ ᱛᱮᱜᱮᱢ ᱜᱚᱡ ᱮᱱᱟ ᱵᱤᱥᱛᱩ᱾ ᱟᱨᱦᱚᱸ ᱪᱮᱫ ᱪᱚ ᱮᱢᱟᱭ ᱠᱟᱱ ᱛᱟᱦᱮᱱᱟ᱾ ᱦᱮᱸ, ᱟᱨᱚ 100 ᱴᱟᱠᱟ ᱵᱟᱝ ᱧᱟᱢ ᱠᱮᱜᱼᱟ, ᱚᱱᱟᱭ ᱢᱮᱱᱫᱟ᱾ ᱚᱱᱟᱭ ᱢᱮᱱᱮᱫ ᱠᱟᱱ ᱜᱮᱭᱟ᱾ ᱟᱪᱪᱷᱟ᱾ ᱵᱟᱸᱫᱽ ᱨᱮᱦᱚᱸ ᱚᱱᱟ ᱫᱚᱭ ᱢᱮᱱᱮᱫ ᱛᱟᱦᱮᱱ ᱜᱮᱭᱟ᱾ MK creation, ᱟᱪᱪᱷᱟ᱾ ᱵᱟᱸᱫᱽ ᱨᱮᱦᱚᱸ ᱢᱮᱱᱮᱫ ᱛᱟᱦᱮᱱ᱾ 100 ᱴᱟᱠᱟᱧ ᱧᱟᱢ ᱠᱮᱜᱼᱟ᱾ ᱚ, ᱦᱮᱸ ᱛᱚ, ᱱᱚᱰᱮ ᱦᱚᱸ ᱠᱩᱞᱦᱤ ᱨᱮᱦᱚᱸ ᱚᱱᱟ ᱫᱚ ᱢᱤᱫ ᱫᱤᱱᱮ ᱢᱮᱱᱮᱫ ᱛᱟᱦᱮᱱ᱾ ᱵᱤᱥᱴᱩ᱾ ᱠᱨᱤᱥᱱᱟ᱾ ᱪᱟᱱᱟᱪᱩᱨ ᱜᱮ᱾ ᱪᱮᱫ ᱵᱟᱫᱟᱢ ᱯᱮᱴᱤᱥ ᱠᱚ ᱡᱚᱢ ᱠᱮᱫᱟ? ᱟᱵᱮᱱ ᱞᱮᱠᱟ ᱦᱚᱸ ᱤᱫᱤ ᱢᱮᱱᱮᱫ ᱛᱟᱦᱮᱱ᱾ ᱦᱮᱡ ᱮᱱ ᱠᱷᱟᱱ᱾ ᱟᱹᱞᱤᱧ ᱴᱟᱢᱟᱠ ᱦᱚᱸᱞᱤᱧ ᱠᱤᱨᱤᱧ ᱠᱮᱫᱟ᱾ ᱪᱮᱫ ᱠᱟᱱᱟ? ᱴᱟᱢᱟᱠ ᱦᱚᱸ ᱠᱤᱨᱤᱧ ᱠᱮᱫᱟ᱾ ᱪᱮᱫ ᱵᱟᱡᱮ? 17᱾ ᱢᱳᱵᱟᱭᱤᱞ ᱮᱢ ᱟᱹᱜᱩ ᱠᱟᱫᱟ? ᱵᱟᱝ᱾ ᱦᱤᱱᱟᱹ 10 ᱠᱮᱡᱤ᱾ ᱵᱷᱩᱞ ᱮᱱ ᱛᱤᱧᱟ ᱦᱳ᱾ ᱪᱮᱫ? ᱟᱨ 2 ᱠᱤᱞᱳ ᱫᱮᱱ᱾ ᱪᱮᱫ? ᱢᱟᱛᱠᱚᱢ᱾ ᱛᱤᱱᱟᱹᱜ ᱥᱚᱨᱴ ᱚᱱᱟ ᱵᱟᱹᱧ ᱵᱩᱡᱽ ᱫᱟᱲᱮᱭᱟᱜ ᱠᱟᱱᱟ᱾ ᱞᱟᱡ ᱜᱮ ᱮᱴᱟᱜ ᱨᱚᱠᱚᱢ ᱠᱮᱦᱮᱸ ᱠᱮᱦᱮᱸ ᱥᱟᱰᱮ ᱠᱟᱱ ᱛᱤᱧᱟ᱾ ᱠᱩᱞᱦᱤ ᱦᱚᱸ ᱚᱸᱰᱮ ᱜᱮᱧ ᱡᱚᱢ ᱠᱮᱫᱟ, ᱫᱚᱠᱟᱱ ᱵᱷᱤᱛᱤᱨ ᱨᱮᱜᱮ᱾ ᱱᱚᱣᱟ ᱫᱚ ᱵᱟᱫᱟᱢ ᱯᱮᱴᱤᱥ ᱥᱮ ᱱᱚᱣᱟ ᱫᱚ ᱤᱭᱟᱹ ᱠᱟᱱᱟ, ᱦᱮᱲᱮᱢ ᱡᱤᱱᱤᱥ ᱠᱟᱱᱟ? ᱠᱟᱱ ᱜᱮᱭᱟ᱾ ᱚᱱᱟ ᱫᱚ ᱵᱟᱫᱟᱢ ᱯᱮᱴᱤᱥ᱾ ᱦᱮᱲᱮᱢᱟ ᱥᱮ ᱪᱮᱫ? ᱚᱠᱟ ᱱᱚᱣᱟ? ᱦᱮᱲᱮᱢ ᱜᱮ᱾ ᱵᱟᱭ ᱡᱚᱢ᱾ 5 ᱴᱟᱠᱟ ᱛᱮ 10 ᱴᱟᱠᱟ ᱞᱟᱜᱟᱣ ᱠᱟᱱᱟ᱾ ᱠᱷᱤᱡᱩᱨ ᱡᱚᱢ ᱠᱚ ᱦᱩᱭᱩᱜᱼᱟ᱾ ᱢᱤᱫ ᱜᱷᱟᱹᱲᱤᱡ ᱡᱮᱱᱚ ᱱᱤᱭᱟᱹ ᱥᱩᱨ ᱜᱮ᱾ ᱛᱤᱱᱟᱹᱜ ᱦᱩᱭᱱᱟ? 1 ᱠᱮᱡᱤ 600᱾ ᱟᱪᱪᱷᱟ, ᱟᱪᱪᱷᱟ᱾ ᱟᱫᱷᱟ 1.5 ᱠᱤᱞᱳ ᱦᱩᱭᱩᱜᱼᱟ᱾ ᱛᱷᱚᱲᱟ ᱮᱢᱚᱜ ᱢᱮ᱾ ᱮᱢᱟᱜ ᱟᱹᱧ? ᱦᱮᱸ, ᱮᱢᱟᱜ ᱢᱮ᱾ ᱚᱠᱟ ᱥᱮᱫ ᱧᱩᱨᱩᱜ ᱠᱟᱱᱟ? ᱮᱢᱟᱜ ᱜᱮ, ᱮᱢᱟᱜ ᱵᱮᱱ᱾ ᱮᱢᱟᱜ ᱢᱮ, ᱮᱢᱟᱜ ᱢᱮ᱾ ᱫᱤᱱᱮᱥ ᱜᱮ ᱵᱟᱨᱚᱱ ᱠᱟᱱᱟ᱾ ᱟᱨ ᱮᱢᱟᱜ ᱢᱮ᱾ ᱦᱮᱸ᱾ ᱦᱮᱸ᱾ 15 ᱠᱤᱞᱳ ᱦᱩᱭ ᱠᱟᱱᱟ᱾ 1 ᱟᱨ 5 15᱾ 15 ᱠᱤᱞᱳ ᱦᱩᱭᱱᱟ᱾ ᱢᱤᱫᱴᱮᱱ᱾ 15 ᱠᱤᱞᱳ, 7 ᱜᱨᱟᱢ᱾ 15 ᱠᱤᱞᱳ 7 ᱜᱨᱟᱢ, 700 ᱦᱩᱭᱱᱟ᱾ 7 ᱜᱨᱟᱢ᱾ ᱪᱮᱫ ᱨᱮ 15 ᱠᱤᱞᱳ? ᱢᱤᱫ ᱯᱟᱛᱟ ᱨᱮ ᱫᱟᱜ ᱫᱤᱱ, ᱢᱤᱫ ᱯᱟᱛᱟ ᱨᱮ ᱢᱩᱨᱩᱫ ᱫᱤᱱ, ᱯᱩᱨᱟᱹ ᱢᱤᱫ ᱯᱟᱛᱟ ᱨᱮ᱾ ᱯᱟᱸᱪ ᱯᱟᱛᱟ ᱨᱮ᱾ ᱥᱚᱢᱚᱭ ᱮᱢᱚᱱ ᱴᱟᱭᱤᱢ ᱨᱮ ᱞᱟᱜᱟᱜᱼᱟ᱾ ᱱᱮᱛᱟᱨ ᱵᱮᱥᱤ 5 ᱴᱟᱠᱟ ᱨᱮ ᱯᱟᱛᱟᱭᱮᱫᱟ᱾ ᱤᱧ ᱫᱚ 1 ᱴᱟᱠᱟ ᱨᱮ ᱤᱫᱤ ᱠᱟᱱ ᱛᱟᱦᱮᱸ᱾ 840 ᱴᱟᱠᱟ᱾ 2 ᱴᱟᱠᱟ ᱨᱮ 1 ᱫᱤᱱ, 3 ᱴᱟᱠᱟ ᱨᱮ 5 ᱴᱟᱠᱟ ᱟᱹᱜᱩᱭᱟ ᱥᱮ ᱯᱚᱭᱥᱟ, ᱛᱟᱨ ᱦᱚᱸ 4 ᱴᱟᱠᱟ ᱨᱮ ᱪᱤᱱᱤ᱾ 840᱾ ᱱᱚᱣᱟ ᱠᱚᱫᱚ ᱵᱟᱭ ᱠᱟᱡᱟ, ᱱᱚᱣᱟ ᱠᱚᱫᱚ ᱵᱟᱭ ᱠᱟᱡᱟ ᱥᱮ? ᱪᱮᱫ ᱵᱟᱭ ᱠᱟᱡᱟ? ᱟᱪᱪᱷᱟ, ᱱᱟᱣᱟᱱᱟᱜ ᱜᱮ ᱢᱮᱱᱟᱜᱼᱟ᱾ ᱫᱷᱚᱨᱚ ᱱᱚᱰᱮ ᱪᱮᱛᱟᱱ ᱨᱮ᱾ ᱦᱮᱸ, ᱪᱮᱫ? ᱯᱨᱚᱛᱷᱚᱢ ᱪᱷᱩᱴᱤ᱾ ᱚᱲᱟᱜ ᱨᱮ ᱢᱟᱞ ᱠᱚ ᱦᱮᱱᱟᱜᱼᱟ? ᱵᱟᱹᱱᱩᱜᱼᱟ᱾ ᱵᱟᱹᱱᱩᱜᱼᱟ? ᱥᱤᱡᱽ ᱠᱟᱫᱟ ᱠᱚ ᱮᱱᱟᱝ ᱨᱮ ᱯᱟᱴᱤ᱾ ᱫᱷᱚᱥᱟ ᱯᱟᱴᱤ, ᱦᱮᱸ ᱪᱮ? ᱵᱟᱵᱟ ᱜᱮᱢ ᱠᱤᱨᱤᱧ ᱠᱮᱫᱟ ᱪᱮᱫ? ᱧᱟᱢ ᱠᱮᱫᱟ ᱯᱚᱭᱥᱟ? ᱱᱤᱛᱚᱜ ᱫᱚ ᱵᱟᱭ ᱠᱟᱱ ᱛᱟᱢ ᱠᱷᱟᱱ ᱵᱟᱫ ᱨᱮ, ᱦᱮᱸ? ᱢᱟᱱᱮ ᱟᱹᱰᱤ ᱱᱟᱯᱟᱭ᱾ ᱥᱟᱜᱮᱱ᱾ ᱟᱫᱚ ᱩᱱᱤ ᱠᱷᱚᱡ ᱴᱷᱮᱡ ᱟᱨᱚ ᱴᱨᱟᱱᱥᱯᱷᱟᱨ ᱠᱟᱜ ᱢᱮ᱾ ᱴᱨᱟᱱᱥᱯᱷᱟᱨ ᱫᱚ ᱜᱟᱱᱚᱜ ᱜᱮᱭᱟ ᱥᱮ ᱪᱮᱫ? ᱩᱱᱤ ᱴᱷᱮᱡ ᱟᱴᱠᱟᱣ ᱩᱛᱟᱹᱨ ᱚᱱᱠᱟᱱᱟᱜ ᱠᱟᱛᱷᱟ ᱫᱚ ᱵᱟᱝ ᱠᱟᱱᱟ᱾ 4 ᱠᱤᱞᱳ ᱮᱢ ᱥᱮ ᱤᱭᱟᱹ? ᱛᱮᱦᱮᱧ ᱡᱮ ᱨᱩᱣᱟᱹ ᱧᱟᱢ ᱠᱤᱫᱤᱧᱟ, ᱯᱩᱨᱟᱹ ᱨᱩᱣᱟᱹ ᱧᱟᱢ ᱠᱤᱫᱤᱧᱟ᱾ ᱯᱟᱹᱣᱨᱟᱹᱧ ᱧᱩ ᱞᱮᱫᱟ, ᱯᱟᱹᱣᱨᱟᱹ ᱠᱚᱦᱚᱸ ᱱᱤᱥᱟᱹ ᱮᱢ ᱞᱟᱜᱟᱣ ᱫᱤᱧᱟ᱾ ᱨᱮᱭᱟᱲ ᱛᱟᱦᱮᱸ ᱠᱟᱱᱟ᱾ ᱨᱮᱭᱟᱲ ᱛᱮᱫᱚ ᱵᱟᱝ, ᱨᱩᱣᱟᱹ ᱛᱮ, ᱨᱩᱣᱟᱹ ᱡᱚᱠᱷᱚᱱ ᱯᱟᱹᱣᱨᱟᱹᱧ ᱧᱩᱭᱟ ᱥᱮ ᱵᱟᱝ ᱱᱤᱥᱟᱹ ᱞᱟᱜᱟᱜᱼᱟ᱾ ᱛᱷᱟᱠᱟᱣ ᱛᱮᱢ ᱨᱩᱣᱟᱹᱭᱮᱱᱟ ᱪᱮ? ᱢᱟᱸᱫᱟ ᱟᱨ ᱛᱷᱟᱠᱟᱣ᱾ ᱴᱩᱭ ᱞᱮᱫ ᱠᱚ ᱟᱨ ᱤᱧ ᱵᱩᱥᱩᱵ ᱴᱷᱮᱞᱟᱣ ᱨᱮᱞᱤᱧ ᱛᱟᱦᱮᱸ ᱞᱮᱱᱟ᱾ ᱵᱩᱥᱩᱵ ᱴᱷᱮᱞᱟᱣ ᱫᱚᱢᱮ ᱜᱮ ᱟᱸᱴ ᱠᱟᱱᱟ᱾ ᱟᱨ ᱠᱷᱟᱭᱱᱤ ᱛᱮ ᱴᱷᱮᱞᱟᱣ ᱦᱩᱭᱩᱜ ᱛᱟᱢᱟ ᱛᱚ᱾ ᱟᱨ ᱠᱷᱟᱭᱱᱤ ᱛᱮ, ᱤᱧ ᱫᱚ ᱴᱟᱲᱟ ᱛᱮ, ᱴᱩᱭ ᱞᱮᱫ ᱠᱚ ᱫᱚ ᱤᱭᱟᱹ ᱛᱮ᱾ ᱥᱟᱸᱜᱮ ᱵᱩᱥᱩᱵ ᱦᱩᱭᱱᱟ ᱥᱮ᱾ ᱴᱟᱲᱟ ᱛᱮ ᱤᱧ ᱫᱚ ᱰᱟᱝ ᱛᱤᱧ ᱱᱚᱝᱠᱟᱭ ᱫᱚ ᱱᱟᱣᱟ ᱠᱚ ᱦᱟᱹᱥᱩ ᱠᱟᱱᱟ᱾ ᱟᱫᱚ ᱟᱨ ᱠᱷᱟᱭᱱᱤ ᱛᱟᱦᱮᱱ ᱛᱟᱢᱟ ᱚᱱᱟ ᱫᱚ᱾ ᱟᱨ ᱠᱷᱟᱭᱱᱤ ᱛᱮᱫᱚ ᱞᱟᱹᱲᱦᱟᱹᱭ ᱠᱟᱱᱟ ᱠᱷᱟᱭᱱᱤ ᱫᱚ᱾ ᱛᱚ ᱩᱱᱟᱹᱜ ᱢᱤᱫ ᱫᱷᱟᱣ ᱛᱮᱢ ᱥᱟᱵ ᱞᱮᱠᱷᱟᱱ ᱵᱟᱭ ᱠᱷᱟᱡᱟ, ᱚᱱᱟ ᱠᱞᱤᱭᱟᱨ ᱤᱫᱤ ᱢᱮ ᱞᱟᱦᱟ ᱠᱷᱚᱡ᱾ ᱞᱟᱦᱟ ᱠᱷᱚᱱ ᱠᱞᱤᱭᱟᱨ ᱨᱮᱦᱚᱸ ᱵᱟᱭ ᱥᱟᱢᱵᱲᱟᱜᱼᱟ᱾ ᱤᱧᱟᱹᱜ ᱫᱚ ᱵᱚᱦᱩᱛ ᱥᱯᱤᱰ ᱠᱚ ᱮᱢ ᱟᱠᱟᱫ ᱛᱤᱧᱟᱹ, ᱵᱩᱡᱽ ᱫᱟᱲᱮᱭᱟᱜ ᱠᱟᱱᱟ᱾ ᱮᱢᱚᱜ ᱦᱚᱲ ᱚᱠᱚᱭ ᱛᱟᱦᱮᱸ? ᱚᱠᱚᱭ ᱠᱤᱱ ᱛᱟᱦᱮᱸ? ᱵᱟᱨ ᱦᱚᱲ ᱠᱤᱱ ᱛᱟᱦᱮᱸ ᱠᱟᱱᱟ᱾ ᱚᱸᱰᱮ ᱵᱷᱩᱜ ᱫᱚ ᱥᱚᱵ ᱥᱚᱢᱚᱭ ᱠᱤᱱ ᱢᱩᱸᱫᱮ ᱟᱨ ᱢᱩᱸᱫᱮ ᱠᱤᱱ ᱫᱚᱦᱚᱭᱮᱫ ᱛᱟᱦᱮᱸᱫ᱾ ᱤᱱᱠᱟᱹ ᱜᱮ ᱢᱚᱱᱮᱜ ᱠᱟᱱᱟ, ᱛᱚ ᱱᱩᱠᱩ ᱵᱮᱥ ᱵᱟᱝ ᱠᱚ ᱮᱢᱟᱜ ᱠᱟᱱ ᱛᱟᱦᱮᱸᱫ ᱠᱚᱲᱟ ᱜᱤᱫᱽᱨᱟᱹ ᱠᱚ᱾ ᱢᱟᱱᱮ ᱯᱷᱟᱸᱠᱟ ᱦᱚᱸ ᱟᱞᱚᱢ ᱫᱚᱦᱚᱭᱟ ᱟᱨ ᱫᱚᱢᱮ ᱦᱚᱸ ᱟᱞᱚᱢ ᱡᱟᱢᱟ, ᱢᱟᱱᱮ ᱛᱚᱸᱜᱮ ᱜᱮ ᱫᱚᱦᱚ ᱠᱟᱜ ᱢᱮ᱾ ᱵᱟᱵᱟ ᱦᱚᱲ ᱠᱚ ᱛᱟᱦᱮᱸ ᱠᱟᱱᱟ, ᱱᱩᱭ ᱛᱚ ᱢᱤᱫᱴᱮᱱ ᱵᱟᱵᱟ ᱦᱚᱲ᱾ ᱵᱟᱵᱟ ᱦᱚᱲ ᱱᱮ? ᱦᱮᱸ᱾ ᱢᱤᱫᱴᱤᱡ ᱜᱤᱫᱽᱨᱟᱹ ᱟᱯᱟᱛ ᱠᱷᱟᱱ ᱜᱮ᱾ ᱢᱚᱡᱽ ᱢᱟ ᱟᱨ ᱡᱮᱢᱚᱱ ᱫᱮᱥᱮ ᱢᱤᱫᱴᱤᱡ ᱵᱤᱲᱤ ᱫᱮᱱ᱾ ᱠᱟᱹᱴᱤᱡ ᱵᱟᱭ ᱩᱱᱠᱩ ᱯᱷᱟᱴᱠᱟ ᱯᱷᱩᱴᱠᱟᱹ, ᱩᱱᱠᱩ ᱪᱮᱝᱲᱟ ᱠᱚ ᱮᱢ ᱦᱚᱪᱚ ᱠᱚ, ᱩᱱᱠᱩ ᱫᱚᱠᱚ ᱚᱱᱠᱟ ᱜᱮᱭᱟ᱾ ᱩᱱᱠᱩ ᱫᱚ ᱧᱩ ᱞᱩ ᱛᱮ ᱪᱮᱝᱲᱟ ᱠᱚᱫᱚ ᱚᱱᱟ ᱠᱚᱫᱚ ᱵᱟᱹᱧ ᱞᱟᱜᱟᱣ᱾ ᱡᱤᱨᱟᱹᱭ ᱫᱟᱠᱟᱢ ᱫᱚ, ᱤᱧ ᱫᱚ ᱛᱚᱸᱜᱮ ᱟᱫᱚ ᱯᱷᱟᱞᱛᱩ ᱵᱤᱞ ᱞᱟᱜᱟᱣ᱾ ᱟᱨ ᱤᱧᱟᱹᱜ ᱨᱮᱫᱚ ᱵᱚᱦᱩᱛ ᱥᱯᱤᱰ ᱤᱧᱟᱹᱜ ᱵᱩᱥᱩᱵ ᱠᱚ ᱛᱟᱵ ᱮᱱᱟ᱾ ᱛᱤᱱᱟᱹᱜ ᱜᱷᱟᱹᱲᱤᱡ ᱪᱚᱝ ᱦᱩᱭᱮᱱ? 1 ᱜᱷᱚᱱᱴᱟ 40 ᱢᱤᱱᱤᱴ ᱦᱩᱭ ᱠᱟᱱᱟ᱾ ᱛᱤᱱᱟᱹᱜ ᱛᱟᱦᱮᱸ ᱠᱟᱱᱟ? 2020, 20 ᱴᱟᱠᱟ ᱜᱷᱚᱱᱴᱟ᱾ ᱤᱭᱟᱹ, ᱢᱤᱱᱤᱴ᱾ ᱴᱷᱤᱠ᱾ ᱤᱧᱟᱹᱜ ᱨᱮᱫᱚ ᱡᱟᱦᱟᱸ ᱞᱮᱠᱟ ᱨᱮᱦᱚᱸ ᱦᱩᱲᱩ ᱛᱟᱦᱮᱸ ᱞᱮᱱ ᱨᱮᱦᱚᱸ ᱵᱟᱝ ᱛᱟᱦᱮᱱᱟ, ᱵᱩᱥᱩᱵ ᱫᱚ ᱵᱮᱥᱤ ᱛᱟᱦᱮᱸ ᱠᱟᱱᱟ ᱥᱮ, ᱛᱚ ᱰᱷᱮᱨ ᱞᱟᱜᱟᱣ ᱠᱚᱜ ᱠᱮᱭᱟ᱾ ᱛᱚ ᱦᱚᱲ ᱥᱟᱸᱜᱮ ᱠᱷᱟᱹᱛᱤᱨ ᱛᱮ ᱛᱩᱨᱟᱹᱱᱛ ᱦᱩᱭᱮᱱᱟ᱾ ᱟᱨ ᱨᱚᱦᱚᱲ ᱵᱩᱥᱩᱵ ᱠᱷᱟᱹᱛᱤᱨ ᱛᱮ ᱴᱷᱤᱠ ᱜᱮ ᱤᱭᱟᱹ᱾ ᱦᱮᱸ, ᱨᱚᱦᱚᱲ ᱵᱩᱥᱩᱵ ᱠᱷᱟᱹᱛᱤᱨ ᱛᱮ᱾ ᱟᱨ ᱚᱱᱠᱟ ᱡᱟᱦᱟᱸ ᱵᱟᱝ, ᱵᱮᱨᱮᱞᱟᱜ ᱛᱟᱦᱮᱸ ᱠᱟᱱᱟ᱾ ᱵᱮᱨᱮᱞᱟᱜ ᱫᱚ ᱦᱟᱱᱟ ᱞᱟᱦᱟ ᱵᱮᱨᱮᱞᱚᱜ ᱢᱟ ᱚᱱᱟᱴᱟᱜ ᱛᱟᱦᱮᱸ ᱠᱟᱱᱟ᱾ ᱠᱷᱮᱛ ᱢᱮᱛᱟ ᱞᱮ ᱠᱟᱱ ᱛᱟᱦᱮᱱᱟ ᱡᱮ ᱛᱷᱚᱲᱟ ᱠᱚᱢ ᱠᱚᱢ ᱛᱮ ᱮᱢ ᱠᱷᱟᱱ ᱫᱚ ᱦᱟᱸᱜ᱾ ᱯᱮ ᱫᱷᱟᱜ ᱠᱟᱱ ᱛᱟᱦᱮᱸᱫ᱾ ᱦᱮᱸ᱾ ᱚᱱᱟ ᱫᱚ ᱡᱟᱢ ᱮᱫᱟᱭ᱾ ᱫᱚᱛᱨᱟ ᱛᱮ ᱫᱚ ᱮᱥᱮ ᱛᱮᱥᱮ ᱞᱟᱴᱠᱟ ᱦᱚᱪᱚ ᱠᱮᱫᱟ᱾ ᱮᱠᱫᱚᱢ ᱮᱴᱟᱜ ᱞᱮᱠᱟ ᱵᱮᱛᱷᱟᱭᱮᱱ ᱛᱟᱠᱚᱣᱟ ᱮᱠᱫᱚᱢ᱾ ᱚᱱᱟ ᱵᱮᱨᱮᱞ ᱛᱚ ᱚᱱᱟ ᱥᱚᱢᱚᱭ ᱛᱮ ᱥᱟᱵ ᱠᱮᱫ ᱛᱟᱠᱚᱣᱟ, ᱱᱩᱠᱩ ᱵᱩᱡᱽ ᱜᱮ ᱵᱟᱠᱚ ᱫᱟᱲᱮᱭᱟᱜ ᱠᱟᱱᱟ᱾ ᱩᱱᱟᱹᱜ ᱜᱷᱟᱹᱲᱤᱡ ᱦᱟᱛᱟᱣ ᱠᱮᱫ ᱱᱚᱣᱟ ᱨᱮ᱾ ᱦᱮᱸ᱾ ᱛᱚ ᱮᱦᱚᱵ ᱠᱷᱚᱡ ᱛᱚ ᱩᱱᱤ ᱫᱚ ᱵᱷᱟᱹᱜᱤ ᱦᱚᱲ᱾ ᱢᱟᱱᱮ ᱚᱸᱰᱮ ᱮᱥᱮᱫ ᱠᱟᱱᱟ, ᱢᱟᱱᱮ ᱠᱟᱢ ᱜᱮ ᱵᱟᱝ ᱯᱟᱨᱚᱢᱚᱜ ᱠᱟᱱᱟ᱾ ᱚᱱᱟ ᱫᱚ ᱤᱱᱠᱟᱹ ᱤᱧᱟᱹᱜ ᱦᱚᱸ ᱯᱷᱟᱛ ᱯᱷᱟᱛᱟᱣ ᱟᱛᱮ ᱠᱚ ᱮᱢᱚᱜ ᱠᱟᱱ, ᱡᱮ ᱚᱱᱛᱮ ᱮᱢ ᱫᱟᱲᱮ ᱞᱮᱠᱷᱟᱱ ᱜᱮ ᱤᱧᱟᱹᱜ ᱫᱚ ᱠᱷᱟᱹᱞᱤ ᱤᱧᱟᱹᱜ ᱫᱚ ᱤᱱᱠᱟᱹ ᱨᱚᱦᱚᱲ ᱛᱟᱦᱮᱸ ᱠᱟᱱᱟ᱾ ᱧᱮᱞ ᱢᱮ ᱥᱮ ᱜᱩᱸᱰᱟᱹ ᱟᱠᱟᱱᱟ ᱪᱮ ᱵᱟᱝ᱾ ᱛᱟ ᱚᱱᱟ ᱫᱚ ᱵᱚᱦᱩᱛ ᱦᱩᱰᱤᱧ ᱧᱚᱜ᱾ ᱦᱮᱸ, ᱱᱚᱣᱟ ᱫᱚ ᱦᱩᱰᱤᱧ ᱫᱚ ᱦᱩᱰᱤᱧ ᱧᱚᱜ ᱜᱮᱭᱟ᱾ ᱛᱟ ᱨᱮᱦᱚᱸ ᱮᱢ ᱫᱟᱲᱮᱭᱟᱜ ᱠᱟᱱ ᱠᱷᱟᱡ ᱫᱚ ᱠᱟᱢᱮᱫ ᱜᱮᱭᱟᱭ᱾ ᱦᱮᱸ, ᱢᱟᱱᱮ ᱠᱟᱢ ᱫᱚ ᱴᱷᱤᱠ ᱜᱮ ᱪᱟᱞᱟᱜ ᱠᱟᱱᱟ, ᱡᱟᱦᱟᱸ ᱥᱮᱫ ᱫᱚ ᱨᱚᱲ ᱢᱮ᱾ ᱴᱷᱤᱠ, ᱟᱢ ᱫᱚ ᱴᱟᱭᱤᱢ ᱨᱮ ᱞᱟᱦᱟ ᱛᱚᱸᱜᱮ ᱜᱮ ᱫᱚᱦᱚᱭ ᱢᱮ᱾ ᱛᱚᱸᱜᱮ ᱜᱮ ᱫᱚᱦᱚᱭ ᱢᱮ᱾ ᱟᱞᱚᱢ ᱵᱚᱱᱫᱚᱭᱟ᱾ ᱱᱩᱭ ᱥᱚᱵᱚᱜ ᱠᱮᱫᱟᱭ, ᱟᱨᱚ ᱩᱱᱤ ᱦᱚᱸ ᱚᱱᱟ ᱯᱚᱨᱮ ᱥᱚᱵᱚᱜ ᱠᱮᱫᱟᱭ᱾ ᱵᱟᱠᱷᱟᱱ ᱱᱩᱭ ᱜᱮ ᱨᱟᱠᱟᱵᱟᱭ, ᱟᱨᱚ ᱱᱟᱥᱮ ᱟᱹᱜᱩᱭᱟᱭ, ᱟᱨᱚ ᱨᱟᱠᱟᱵᱟᱭ᱾ ᱵᱟᱝ, ᱟᱨ ᱵᱟᱝᱠᱷᱟᱱ ᱛᱚᱨᱟ ᱛᱚᱨᱟ ᱨᱮᱫᱚ ᱤᱧ ᱫᱚ ᱚᱱᱠᱟᱭᱮᱱ ᱜᱮᱭᱟ᱾ ᱚᱱᱠᱟᱭᱮᱱ ᱜᱮᱭᱟ᱾ ᱟᱨ ᱵᱟᱝᱠᱷᱟᱱ ᱟᱢ ᱮᱠᱟᱭ ᱫᱚᱢ ᱫᱟᱲᱮᱭᱟᱜᱼᱟ? ᱟᱨ 1 ᱜᱷᱚᱱᱴᱟ ᱞᱮᱠᱟ ᱫᱚ ᱤᱧ ᱞᱮᱠᱟ ᱜᱮ, 1 ᱜᱷᱚᱱᱴᱟ᱾ ᱟᱨ ᱤᱧ ᱟᱨ ᱤᱱᱟᱹᱜ ᱜᱷᱟᱹᱲᱤᱡ ᱤᱧ ᱵᱮᱭᱟᱢ ᱟᱠᱟᱫᱟ ᱱᱚᱜᱼᱚᱭ᱾ ᱱᱚᱜᱼᱚᱭ᱾ ᱛᱤᱱᱟᱹᱜ ᱮᱢ ᱵᱮᱭᱟᱢ? ᱤᱧᱟᱹᱜ ᱨᱮᱫᱚ ᱢᱟᱱᱮ 2 ᱜᱷᱚᱱᱴᱟ ᱜᱮ ᱥᱟᱵ ᱢᱮᱥᱮ, 1 ᱜᱷᱚᱱᱴᱟ᱾ ᱯᱩᱨᱟᱹ ᱪᱟᱥᱴᱟ ᱨᱮᱢ ᱫᱚ 1 ᱜᱷᱚᱱᱴᱟ 40 ᱢᱤᱱᱤᱴ ᱨᱮ ᱦᱩᱭᱮᱱ ᱛᱟᱢᱟ, ᱦᱮᱸ? ᱦᱮᱸ, ᱟᱨ ᱢᱤᱫ ᱠᱟᱹᱴᱤᱡ ᱵᱟᱹᱠᱤ ᱨᱮ 2 ᱜᱷᱚᱱᱴᱟ ᱜᱮ ᱯᱩᱨᱟᱹᱣ ᱠᱚᱜ ᱠᱮᱭᱟ᱾ ᱛᱚ ᱢᱤᱫ ᱠᱟᱹᱴᱤᱡ ᱚᱱᱟ ᱵᱟᱹᱠᱤ ᱠᱟᱫᱟ᱾ ᱟᱨ 20 ᱢᱤᱱᱤᱴ ᱨᱮ ᱛᱟᱦᱮᱸᱭᱮᱱ ᱜᱮ᱾ 1 ᱜᱷᱚᱱᱴᱟ ᱤᱧᱟᱹᱜ ᱫᱚ ᱛᱤᱱᱟᱹᱜ ᱦᱩᱲᱩ ᱞᱮᱠᱟ 1 ᱜᱷᱚᱱᱴᱟ ᱞᱮ ᱞᱟᱜᱟᱣ᱾ ᱟᱞᱮ ᱫᱚ ᱚᱸᱰᱮ ᱥᱮ 14 ᱡᱚᱱ ᱞᱮ ᱛᱟᱦᱮᱸ ᱞᱮᱱᱟ᱾ ᱟᱞᱮ ᱦᱚᱸᱛᱚ ᱥᱟᱸᱜᱮ ᱜᱮ ᱛᱟᱦᱮᱸ ᱫᱚᱞᱮ ᱛᱟᱦᱮᱸ ᱠᱟᱱᱟ᱾ ᱜᱚᱢᱛᱤ ᱨᱮᱱ ᱦᱚᱲ ᱟᱞᱮ ᱫᱚ ᱠᱟᱹᱢᱤᱭᱟᱹ ᱦᱚᱲ ᱠᱚ ᱛᱟᱦᱮᱸ ᱠᱟᱱᱟ᱾ ᱟᱞᱮ ᱫᱚ ᱱᱚᱣᱟ ᱮᱢᱚᱜ ᱟᱭᱳ ᱦᱚᱲ ᱟᱨ ᱵᱟᱵᱟ ᱦᱚᱲ ᱠᱚ ᱛᱟᱦᱮᱸ ᱠᱟᱱᱟ᱾ ᱮᱢᱚᱜ ᱴᱷᱮᱡ ᱠᱚ ᱫᱮᱨᱤᱜ ᱛᱟᱦᱮᱸᱫ᱾ ᱟᱪᱪᱷᱟ, ᱠᱚ ᱢᱮᱱᱟ ᱥᱩᱱᱤᱞ ᱠᱩᱢᱟᱨ ᱢᱩᱨᱢᱩ, ᱡᱚᱦᱟᱨ ᱜᱮ, ᱡᱚᱦᱟᱨ ᱜᱮ᱾ ᱞᱟᱹᱭ ᱛᱟᱵᱚᱱ ᱯᱮ ᱱᱟᱜ, ᱟᱨ ᱢᱤᱫ ᱠᱟᱹᱴᱤᱡ ᱞᱮ ᱜᱚᱞᱯᱷᱚᱜ ᱠᱟᱱᱟ᱾ ᱟᱪᱪᱷᱟ, ᱛᱤᱱᱟᱹᱜ ᱜᱟᱱ ᱦᱩᱲᱩ ᱦᱩᱭᱮᱱ ᱛᱟᱢ? ᱵᱚᱨᱟ ᱨᱮᱢ ᱥᱟᱢᱵᱟᱣ ᱠᱮᱫᱟ ᱥᱮ ᱰᱟᱹᱝ ᱜᱮᱛᱟᱢ? ᱦᱮᱸ, ᱚᱲᱟᱜ ᱨᱮ ᱰᱟᱹᱝ ᱜᱮ᱾ ᱞᱩᱜᱽᱲᱤᱡ ᱫᱚᱦᱚᱭᱟ ᱚᱱᱟ ᱚᱲᱟᱜ᱾ ᱞᱩᱜᱽᱲᱤᱡ ᱢᱤᱫ ᱟᱲᱮ ᱢᱤᱫ ᱡᱟᱭᱜᱟ ᱨᱮ ᱵᱟᱠᱥᱟ ᱨᱮ ᱥᱟᱢᱵᱟᱣ ᱚᱠᱚᱭ ᱛᱟᱢᱟ ᱫᱚ ᱥᱟᱸᱜᱮ ᱜᱮ ᱦᱩᱲᱩ ᱧᱮᱞ ᱵᱟᱲᱟ ᱟᱠᱟᱫ ᱛᱟᱢᱟ᱾ ᱱᱮᱥ ᱫᱚ ᱵᱟᱝ ᱦᱩᱭ ᱞᱮᱱ ᱛᱤᱧᱟ᱾ ᱱᱚᱣᱟ ᱠᱷᱟᱨᱟᱭ ᱨᱮ ᱦᱮᱱᱟᱜᱼᱟ, ᱚᱱᱟ ᱨᱮᱱᱟᱜ ᱰᱚᱵᱚᱞ ᱦᱩᱭᱩᱜ ᱛᱟᱢᱟ ᱥᱮ? ᱚᱠᱟᱨᱮ? ᱱᱚᱰᱮ ᱠᱷᱟᱨᱟᱭ ᱨᱮ ᱦᱮᱱᱟᱜᱼᱟ᱾ ᱵᱟᱹᱛᱤ ᱠᱟᱛᱮᱢ ᱧᱮᱞᱟ ᱡᱟᱦᱟᱸ ᱛᱤᱥ᱾ ᱵᱟᱢ, ᱵᱟᱢ ᱟᱫᱮᱨ ᱠᱟᱫᱟ? ᱪᱮᱫ? ᱱᱚᱣᱟᱧ ᱢᱮᱛᱟᱭ ᱠᱟᱱᱟ᱾ ᱵᱟᱢ ᱟᱫᱮᱨ ᱠᱟᱫᱟ? ᱨᱟᱡᱟ, ᱚᱱᱟ ᱫᱚ ᱵᱟᱝ᱾ ᱨᱟᱡᱟ ᱦᱩᱭ ᱠᱟᱱᱟ᱾ ᱵᱟᱝ, ᱚᱱᱟ ᱤᱧᱟᱹᱜ ᱫᱚᱧ ᱟᱫᱮᱨ ᱠᱟᱫᱟ᱾ ᱤᱧ ᱵᱚᱰᱚᱣᱟᱜ ᱪᱟᱠᱮᱴ ᱦᱮᱱᱟᱜ, ᱪᱟᱠᱮᱴ ᱤᱧ ᱢᱮᱱᱫᱟ ᱧᱮᱞᱟᱢ, ᱤᱱᱟᱹᱜ, ᱚᱱᱟ ᱠᱷᱚᱡ ᱰᱚᱵᱚᱞ ᱛᱟᱦᱮᱸ ᱠᱟᱱ ᱛᱟᱢᱟ ᱦᱩᱲᱩ᱾ ᱛᱚᱵᱮ ᱥᱮ ᱴᱟᱭᱤᱢ ᱴᱟᱜ ᱤᱧ ᱵᱩᱡᱟ, ᱛᱤᱱᱟᱹᱜ ᱵᱟᱹᱲᱛᱤ ᱞᱮ ᱞᱟᱜᱟᱣ ᱠᱟᱫᱟ ᱥᱮ ᱪᱮᱫ᱾ ᱟᱫᱚ ᱚᱱᱟ ᱦᱤᱥᱟᱹᱵ ᱛᱮᱫᱚ ᱵᱟᱝ ᱵᱩᱡᱷᱟᱹᱜᱼᱟ, ᱚᱱᱟ ᱦᱤᱥᱟᱹᱵ ᱛᱮᱫᱚ ᱵᱟᱝ ᱵᱩᱡᱷᱟᱹᱜᱼᱟ᱾ ᱪᱮᱫᱟᱜ ᱥᱮ ᱛᱟᱨ ᱢᱟᱱᱮ ᱵᱚᱦᱩᱛ ᱟᱭᱢᱟ ᱛᱟᱦᱮᱸ ᱠᱟᱱ ᱛᱟᱭᱟ, ᱟᱨ ᱦᱟᱸᱰᱮ ᱵᱚᱦᱩᱛ ᱠᱚᱢ ᱧᱚᱜ ᱛᱟᱦᱮᱸ ᱠᱟᱱ ᱛᱟᱭᱟ᱾ ᱚᱸᱰᱮ ᱩᱱᱟᱹᱜ ᱜᱟᱱ 10 ᱢᱤᱱᱤᱴ ᱡᱟᱫᱟ ᱞᱟᱜᱟᱣᱮᱱᱟ, ᱢᱟᱱᱮ ᱵᱩᱡᱽ ᱫᱟᱲᱮᱭᱟᱜ ᱠᱟᱱᱟ᱾ ᱚᱱᱟ ᱫᱚ ᱦᱚᱲ ᱚᱱᱩᱡᱟᱭᱤ ᱠᱟᱡᱟᱭ᱾ ᱦᱚᱲ ᱟᱨ ᱚᱱᱟ ᱟᱹᱣᱲᱤ ᱠᱚ ᱡᱮᱢᱚᱱ ᱛᱟᱦᱮᱱ ᱛᱟᱢᱟ, ᱦᱮᱸ᱾ ᱨᱚᱦᱚᱲᱟᱜ ᱫᱚ ᱠᱤᱱᱛᱩ ᱮᱢ ᱫᱟᱲᱮᱭᱟᱜ ᱞᱮᱠᱷᱟᱱ ᱜᱮ ᱡᱚᱛᱱᱟ ᱜᱟᱱ ᱮᱢ ᱫᱟᱲᱮᱭᱟᱜᱼᱟ᱾ ᱤᱧᱟᱹᱜ ᱫᱚ ᱯᱷᱟᱨᱯᱷᱟᱨᱟᱣ ᱛᱮ ᱜᱩᱸᱰᱟᱹ ᱦᱟᱨᱟᱜ ᱠᱟᱱ ᱛᱟᱦᱮᱱ ᱜᱮᱭᱟ᱾ ᱴᱟᱢᱟᱠ ᱛᱩᱢᱫᱟᱜ ᱫᱚ ᱦᱮᱱᱟᱜᱼᱟ? ᱟᱨ ᱚᱠᱟ ᱥᱮᱱ ᱵᱟᱵᱟ? ᱦᱤᱡᱩᱜ ᱠᱟᱱᱟ, ᱦᱮᱱᱟᱜ ᱜᱮᱭᱟ, ᱱᱚᱜᱼᱚᱭ ᱥᱟᱢᱟᱱ ᱠᱚ᱾ ᱡᱚᱦᱟᱨ ᱜᱮ ᱜᱟᱛᱮ ᱠᱚ, ᱡᱟᱦᱟᱸᱭ ᱜᱮ ᱦᱟᱸᱜ ᱞᱟᱭᱤᱵᱷ ᱨᱮᱯᱮ ᱡᱚᱲᱟᱜ ᱠᱟᱱ ᱛᱟᱵᱚᱱᱟ, ᱡᱚᱛᱚ ᱠᱚ ᱥᱟᱹᱜᱩᱱ ᱫᱟᱨᱟᱢ᱾ ᱠᱷᱟᱨᱟᱭ ᱨᱮ ᱦᱮᱱᱟᱜᱼᱟ ᱱᱟ᱾ ᱠᱷᱟᱨᱟᱭ ᱨᱮ ᱱᱚᱣᱟ ᱫᱚ ᱵᱟᱝ, ᱦᱟᱱᱛᱮᱱᱟᱜ ᱦᱮᱱᱟᱜᱼᱟ, ᱡᱮᱛᱱᱟ ᱧᱮᱞᱚᱜ ᱠᱟᱱᱟ ᱦᱟᱱᱛᱮ᱾ ᱵᱷᱤᱛᱨᱤ ᱥᱮᱫ ᱵᱟᱝ ᱧᱮᱞᱚᱜ ᱠᱟᱱᱟ? ᱴᱚᱨᱪ ᱛᱮ᱾ ᱦᱮᱸ ᱛᱚ, ᱦᱟᱱᱟ ᱵᱷᱤᱛᱨᱤ ᱥᱮᱫ ᱡᱟᱦᱟᱸ ᱧᱮᱞᱚᱜ ᱠᱟᱱᱟ ᱚᱱᱟ᱾ ᱡᱮᱞᱮᱧ ᱜᱮᱭᱟ, ᱡᱮᱞᱮᱧ ᱫᱚ, ᱤᱱᱠᱟᱹ ᱫᱚ ᱵᱩᱡᱩᱜ ᱠᱟᱱᱟ᱾ ᱡᱮᱞᱮᱧ ᱜᱮ ᱛᱚ, ᱟᱨ ᱛᱤᱱᱟᱹᱜ ᱦᱮᱱᱟᱜ ᱛᱟᱢᱟ? ᱛᱤᱱᱟᱹᱜ ᱜᱟᱹᱰᱤ ᱦᱩᱭᱩᱜᱼᱟ, ᱞᱟᱹᱭ ᱢᱮᱥᱮ? ᱴᱨᱟᱠᱴᱚᱨ ᱛᱮ? ᱱᱚᱣᱟ? ᱦᱮᱸ? ᱴᱨᱟᱠᱴᱚᱨ ᱛᱮ᱾ ᱯᱮ ᱴᱨᱟᱠᱴᱚᱨ᱾ ᱵᱟᱝ᱾ ᱵᱟᱝ᱾ ᱵᱟᱨ ᱴᱨᱟᱠᱴᱚᱨ ᱵᱟᱨ ᱴᱨᱟᱠᱴᱚᱨ, ᱵᱟᱝ ᱦᱩᱭᱩᱜᱼᱟ᱾ ᱵᱟᱨ ᱴᱨᱟᱠᱴᱚᱨ ᱜᱟᱱ ᱦᱩᱭᱩᱜᱼᱟ᱾ ᱤᱧᱟᱹᱜ ᱫᱚ ᱰᱷᱮᱨ ᱛᱟᱦᱮᱸ ᱠᱟᱱᱟ, ᱦᱳᱭ, ᱥᱯᱤᱰ ᱛᱮ ᱞᱟᱹᱭᱟᱢ ᱠᱟᱱᱟ, ᱱᱩᱠᱩ ᱦᱚᱲ ᱠᱚ ᱮᱠᱫᱚᱢ ᱞᱚᱞᱚ ᱪᱟᱵᱟᱭᱮᱱᱟ ᱠᱷᱟᱡ᱾ ᱚᱠᱚᱭᱮᱢ ᱟᱹᱜᱩ ᱦᱚᱪᱚ ᱞᱮᱫᱮᱭᱟ? ᱪᱮᱫ? ᱤᱭᱟᱹ, ᱦᱩᱲᱩ᱾ ᱪᱮᱫ? ᱴᱨᱟᱠᱴᱟᱨ ᱛᱮ᱾ ᱟᱨ ᱴᱨᱟᱠᱴᱟᱨ ᱛᱮ? ᱴᱨᱟᱠᱴᱟᱨ ᱛᱮ᱾ ᱜᱚᱜ ᱠᱟᱛᱮᱧ ᱟᱹᱜᱩ ᱠᱟᱫᱟ᱾ ᱜᱚᱜ ᱠᱟᱛᱮᱧ ᱟᱹᱜᱩ ᱠᱟᱫᱟ᱾ ᱜᱚᱜ ᱠᱟᱛᱮᱧ ᱟᱹᱜᱩ ᱠᱟᱫᱟ, ᱴᱨᱟᱠᱴᱟᱨ ᱛᱮᱧ ᱟᱹᱜᱩ ᱠᱟᱫᱟ᱾ ᱠᱷᱤᱲᱠᱤ ᱠᱷᱚᱱᱟᱜ ᱢᱟᱱᱮ ᱥᱮᱨᱚᱢ ᱥᱮᱨᱚᱢ ᱢᱤᱫ ᱴᱨᱟᱠᱴᱟᱨ ᱤᱧ ᱟᱹᱜᱩ ᱠᱟᱫᱟ᱾ ᱟᱨ ᱚᱱᱠᱟ ᱜᱮ ᱠᱚᱢ ᱠᱚᱢ ᱠᱟᱛᱮ ᱵᱟᱨ ᱴᱨᱟᱠᱴᱟᱨ ᱤᱧ ᱟᱹᱜᱩ ᱠᱟᱫᱟ ᱫᱟᱹᱠᱷᱤᱱ ᱵᱷᱮᱲ ᱠᱷᱚᱱ᱾ ᱦᱮᱸ ᱛᱚ, ᱚᱱᱟᱜᱤᱧ ᱢᱮᱱᱫᱟ᱾ ᱟᱨ ᱱᱚᱰᱮ ᱤᱭᱟᱹ ᱠᱷᱚᱱᱟᱜ, ᱚᱱᱟ ᱠᱟᱝᱞᱟ ᱵᱮᱫ ᱠᱷᱚᱱᱟᱜ ᱢᱤᱫ ᱴᱨᱟᱠᱴᱟᱨ ᱤᱧ ᱟᱹᱜᱩ ᱠᱟᱫᱟ, ᱚᱱᱟ ᱦᱚᱸ ᱠᱚᱢ ᱧᱚᱜ ᱠᱟᱛᱮ ᱜᱮ᱾ ᱛᱚ ᱚᱱᱟᱜᱤᱧ ᱢᱮᱱᱫᱟ, ᱵᱟᱠᱷᱟᱡ ᱴᱨᱟᱠᱴᱟᱨ ᱨᱮᱱᱟᱜ ᱥᱤᱥᱴᱮᱢ ᱦᱚᱸ ᱦᱚᱲ ᱥᱤᱥᱴᱮᱢ ᱠᱟᱛᱮ ᱱᱩᱭ ᱫᱚ ᱢᱤᱫ ᱠᱟᱹᱴᱤᱡ ᱪᱟᱬ ᱟᱠᱟᱱ ᱛᱟᱭᱟ᱾ ᱦᱚᱲ ᱛᱟᱦᱮᱸ ᱛᱮᱜᱮ, ᱵᱟᱠᱷᱟᱡ ᱡᱮ ᱦᱤᱥᱟᱹᱵ ᱵᱩᱥᱩᱵ, ᱚᱱᱟ ᱦᱤᱥᱟᱹᱵ ᱫᱚ ᱴᱟᱭᱤᱢ ᱞᱟᱜᱟᱣ ᱠᱚᱜ ᱜᱮᱭᱟ᱾ ᱞᱟᱜᱟᱣ ᱠᱚᱜ ᱠᱮᱭᱟ, ᱵᱚᱦᱩᱛ ᱞᱟᱜᱟᱣ ᱠᱚᱜ ᱠᱮᱭᱟ᱾ ᱦᱩᱲᱩ ᱫᱚ ᱚᱱᱠᱟ ᱫᱚ ᱵᱟᱝ ᱫᱟᱢᱚᱜ ᱠᱟᱱᱟ, ᱦᱩᱲᱩ ᱫᱚ᱾ ᱫᱟᱢᱚᱜ ᱨᱮᱦᱚᱸ ᱠᱚᱨᱟᱣ ᱛᱚ ᱵᱟᱢ ᱵᱟᱹᱜᱤᱭᱟ᱾ ᱵᱟᱝ, ᱪᱮᱫ ᱞᱮᱠᱟᱢ ᱵᱩᱡᱽ ᱠᱮᱫᱟ? ᱤᱧ ᱫᱚ ᱛᱟᱵᱚᱜ ᱞᱮᱠᱟ ᱫᱚ ᱦᱩᱲᱩ ᱫᱚ ᱵᱟᱹᱧ ᱵᱩᱡᱽ ᱮᱫᱟ᱾ ᱪᱮᱫ? ᱛᱟᱵᱚᱜ ᱞᱮᱠᱟ ᱫᱚ ᱵᱟᱹᱧ ᱵᱩᱡᱽ ᱮᱫᱟ ᱦᱩᱲᱩ ᱫᱚ᱾ ᱪᱮᱫ ᱨᱮ ᱛᱟᱵᱚᱜ? ᱟᱹᱰᱤ ᱤᱭᱟᱹ ᱵᱩᱥᱩᱵ ᱥᱮ? ᱵᱟᱝ ᱛᱟᱵᱚᱜ ᱚᱸᱰᱮ ᱫᱚ᱾ ᱚᱠᱟᱨᱮ ᱚᱸᱰᱮ ᱜᱮᱛᱚ ᱤᱭᱟᱹ, ᱯᱷᱮᱱ ᱴᱟᱜ ᱜᱮ ᱢᱮᱱᱟᱜ ᱟᱠᱟᱫᱟ, ᱯᱷᱮᱱ ᱴᱟᱜ᱾ ᱯᱷᱮᱱ ᱴᱟᱜ ᱜᱮ ᱦᱮᱱᱟᱜ ᱟᱠᱟᱫᱟ᱾ ᱦᱩᱲᱩ ᱫᱚ ᱚᱸᱰᱮ ᱧᱩᱨᱩᱜ ᱠᱟᱱᱟ ᱟᱫᱚ᱾ ᱵᱟᱝ, ᱢᱮᱱᱫᱟᱹᱧ ᱪᱟᱯᱟᱫ, ᱢᱮᱱᱫᱟᱹᱧ ᱯᱟᱥᱮᱡ ᱟᱹᱣᱲᱤ ᱠᱚ ᱪᱟᱯᱟᱫ ᱩᱫᱩᱜ ᱮᱫᱟ, ᱩᱱᱨᱮ ᱟᱹᱣᱲᱤ ᱤᱭᱟᱹ ᱥᱟᱶᱛᱮ᱾ ᱵᱟᱝ᱾ ᱚᱱᱟ ᱫᱚ ᱢᱟᱨᱟᱝ ᱟᱜ ᱠᱷᱟᱹᱞᱤ ᱦᱩᱨᱞᱟᱹᱭ ᱫᱮ, ᱢᱟᱨᱟᱝ ᱟᱜ ᱦᱩᱨᱞᱟᱹᱭ ᱫᱮ, ᱠᱟᱹᱴᱤᱡ ᱟᱜ ᱫᱚ ᱵᱩᱡᱩᱨᱚᱜ ᱠᱟᱱᱟ ᱛᱚ᱾ ᱦᱮᱸ᱾ ᱛᱚ ᱵᱟᱝ, ᱛᱟᱣ ᱨᱮᱦᱚᱸ ᱥᱯᱤᱰ ᱨᱮ ᱚᱱᱟ ᱵᱩᱥᱩᱵ ᱨᱮ ᱜᱟᱱᱛᱮ ᱡᱮᱢᱚᱱ ᱢᱤᱫᱴᱮᱱ ᱵᱟᱨᱭᱟ ᱫᱚ ᱰᱷᱩᱢᱯᱩ ᱜᱮ ᱩᱰᱩᱠᱚᱜ ᱠᱟᱱᱟ ᱥᱮ᱾ ᱱᱚᱰᱮ ᱠᱷᱚᱡ ᱡᱷᱟᱲᱟ ᱡᱷᱟᱲᱟ ᱛᱮ ᱦᱟᱸᱰᱮ ᱪᱟᱞᱟᱜ ᱠᱟᱱᱟ᱾ ᱥᱩᱨ ᱠᱚᱨᱮ ᱦᱚᱸ᱾ ᱛᱤᱱᱟᱹᱜ ᱥᱟᱺᱜᱤᱧ ᱦᱚᱞᱟᱨ ᱴᱟ ᱢᱮᱱᱟᱜ ᱟᱠᱟᱫᱟ? ᱱᱚᱣᱟ ᱴᱷᱮᱱ ᱤᱭᱟᱹ ᱥᱟᱢᱵᱟᱜ ᱠᱟᱱᱟ, ᱚᱱᱟ ᱱᱚᱰᱮ ᱤᱭᱟᱹ, ᱱᱚᱣᱟ ᱴᱷᱮᱱ ᱱᱚᱜᱼᱚ ᱱᱚᱛᱮ ᱩᱰᱩᱠᱚᱜ ᱠᱟᱱᱟ᱾ ᱤᱧᱟᱹᱜ ᱫᱚ ᱫᱷᱟᱱᱮ ᱫᱚ ᱟᱹᱣᱲᱤ ᱰᱷᱩᱢᱯᱩ ᱜᱮ ᱩᱫᱩᱜ ᱠᱟᱫᱟᱭ, ᱟᱹᱣᱲᱤ ᱰᱷᱩᱢᱯᱩ ᱜᱮ, ᱡᱟᱦᱟᱸ ᱴᱷᱮᱱ ᱛᱚᱞ ᱢᱮᱱᱟᱜᱼᱟ, ᱚᱱᱟ ᱛᱚᱞ ᱜᱮ᱾ ᱫᱚᱢᱮ ᱴᱷᱮᱡ ᱠᱷᱚᱱ ᱡᱷᱟᱲᱟᱣ ᱡᱷᱟᱲᱟᱣ ᱛᱮ, ᱡᱷᱟᱲᱟᱣ ᱡᱷᱟᱲᱟᱣ ᱛᱮ, ᱡᱷᱟᱲᱟᱣ ᱡᱷᱟᱲᱟᱣ ᱛᱮ ᱱᱟᱰᱮ ᱛᱟᱦᱮᱱ ᱜᱮ᱾ ᱛᱷᱚᱲᱟ ᱛᱷᱚᱲᱤ ᱫᱚ ᱛᱟᱦᱮᱸ, ᱛᱷᱚᱲᱟ ᱛᱷᱚᱲᱤ ᱫᱚ ᱛᱟᱦᱮᱱ ᱜᱮᱭᱟ, ᱢᱮᱱᱠᱷᱟᱱ ᱤᱱᱟᱹᱜ ᱜᱟᱱ ᱫᱚ ᱫᱟᱞᱟᱢ ᱩᱱ ᱨᱮᱦᱚᱸ ᱛᱟᱦᱮᱱ ᱜᱮᱭᱟ᱾ ᱦᱮᱸ, ᱟᱫᱚ ᱩᱱᱟᱹᱜ ᱡᱩᱫᱤᱢ ᱯᱚᱥᱛᱟᱣ ᱠᱷᱟᱡ ᱫᱚ ᱟᱢ ᱫᱚ ᱵᱟᱹᱵᱩ ᱤᱭᱟᱹ ᱢᱮ᱾ ᱯᱟᱹᱦᱤᱞ ᱞᱮᱠᱟ ᱯᱟᱹᱦᱤᱞ ᱞᱮᱠᱟ ᱥᱮ ᱵᱮᱱᱟᱣ ᱠᱟᱱ ᱛᱟᱢ ᱜᱮᱭᱟ ᱥᱮ ᱪᱩᱱ ᱮᱢ ᱠᱟᱱᱟ? ᱪᱩᱱ ᱮᱢ ᱠᱟᱱᱟ᱾ ᱡᱮᱢᱚᱱ ᱰᱤᱡᱤᱴᱟᱞ ᱤᱫᱤᱭᱟ, ᱡᱚᱛᱚ ᱠᱚ ᱧᱮᱞᱟᱢ, ᱫᱤᱱ ᱫᱤᱱ ᱛᱮ ᱡᱚᱛᱚ ᱠᱚ ᱞᱟᱜᱟᱣᱟ᱾ ᱦᱚᱲ ᱧᱮᱞ ᱛᱮ ᱦᱤᱥᱠᱟ ᱜᱮ ᱟᱹᱭᱠᱟᱹᱣᱟ, ᱟᱹᱲᱤᱥᱚᱜ ᱫᱚ᱾ ᱟᱨ ᱱᱚᱣᱟ ᱫᱚ ᱱᱮᱛᱟᱨ ᱨᱮᱦᱚᱸ ᱫᱚ ᱟᱹᱲᱤᱥ ᱦᱚᱸ ᱟᱹᱲᱤᱥᱚᱜ ᱛᱟᱵᱚᱱᱟ, ᱟᱨ ᱢᱟᱱᱮ ᱟᱹᱠᱩᱛᱚᱜ ᱟᱢ ᱥᱮ, ᱢᱮᱱᱟᱢ ᱛᱤᱥᱤᱧ ᱥᱟᱭᱤᱰᱟ᱾ ᱟᱨ ᱤᱧ ᱫᱚ ᱮᱠᱟᱭ ᱜᱮᱭᱟ, ᱦᱟᱱᱛᱮ ᱱᱟᱛᱮ ᱪᱤᱱᱟ᱾ ᱦᱟᱯᱮᱱ ᱜᱮ ᱦᱟᱸᱜ ᱯᱚᱨᱥᱩᱨᱟᱢ ᱜᱮ ᱦᱟᱸᱜ ᱧᱮᱞᱮᱭᱟᱢ ᱦᱟᱸᱜ᱾ ᱮᱠᱟᱭᱚᱜᱼᱟᱭ ᱥᱮ ᱟᱡ ᱵᱟᱵᱟ ᱵᱟᱭ ᱫᱟᱲᱮᱭᱟᱜᱼᱟ ᱥᱮ᱾ ᱟᱨ ᱱᱩᱭ ᱮᱠᱟᱭᱚᱜᱼᱟᱭ, ᱜᱤᱫᱽᱨᱟᱹ ᱦᱚᱸ ᱵᱟᱠᱚ ᱠᱟᱹᱢᱤᱭᱟ, ᱜᱤᱫᱽᱨᱟᱹ ᱦᱚᱸ ᱡᱮ ᱡᱟᱦᱟᱨ ᱠᱚᱜᱼᱟ ᱠᱚ᱾ ᱩᱱ ᱫᱚ ᱠᱟᱹᱢᱤ ᱜᱮ ᱞᱟᱜᱟᱣᱟ᱾ ᱡᱚᱛᱚ ᱦᱚᱲᱟᱜ ᱜᱮ ᱚᱱᱟ ᱚᱵᱚᱥᱛᱟ ᱜᱮ ᱦᱩᱭᱩᱜᱼᱟ ᱥᱮ᱾ ᱟᱨ ᱫᱚᱢᱮ ᱠᱟᱹᱢᱤᱢ ᱢᱟᱹᱲᱤᱭᱟᱣ ᱠᱟᱜᱼᱟ᱾ ᱤᱧ ᱡᱮᱢᱚᱱ ᱞᱩᱜᱽᱲᱤᱧ ᱟᱹᱜᱩ ᱠᱟᱫᱟ, ᱱᱚᱣᱟᱧ ᱤᱭᱟᱹ ᱠᱟᱫᱟ᱾ ᱦᱟᱱᱮ ᱟᱨ ᱪᱟᱥᱵᱟᱥ ᱢᱟ ᱟᱨᱚ ᱦᱟᱱᱮ ᱱᱚᱣᱟ ᱡᱷᱟᱹᱯᱤᱭᱟᱣ ᱠᱟᱫᱟ, ᱛᱚ ᱚᱠᱟᱴᱟᱜ ᱮᱢ ᱫᱟᱲᱮᱭᱟᱜᱼᱟ? ᱡᱟᱦᱟᱸᱭ ᱵᱮᱥᱛᱚᱭ ᱛᱟᱦᱮᱱᱟ, ᱩᱱᱤᱭᱟᱜ ᱫᱚ ᱴᱷᱤᱠ ᱜᱮᱛᱟᱭᱟ, ᱠᱤᱱᱛᱩ ᱵᱟᱝ, ᱡᱟᱦᱟᱸᱭ ᱵᱟᱝ ᱠᱚ ᱠᱟᱹᱢᱤᱭᱟ, ᱩᱱᱠᱩ ᱦᱚᱸᱠᱚ ᱠᱚᱨᱟᱣ ᱮᱫᱟ, ᱩᱱᱠᱩ ᱦᱚᱸᱠᱚ ᱫᱟᱲᱮᱭᱟᱜᱼᱟ᱾ ᱵᱟᱠᱚ ᱠᱚᱨᱟᱣ ᱮᱫᱟ, ᱩᱱᱠᱩᱣᱟᱜ ᱨᱤᱡ ᱢᱮᱱᱟᱜ ᱛᱟᱠᱚᱣᱟ᱾ ᱫᱩᱲᱩᱵ ᱠᱚᱜᱼᱟᱭ᱾ ᱤᱧ ᱫᱚ ᱫᱩᱲᱩᱵ ᱤᱧ ᱛᱟᱦᱮᱱ ᱠᱷᱟᱡ ᱫᱚ ᱵᱟᱹᱧ ᱫᱟᱞ ᱠᱚᱣᱟ᱾ ᱟᱥᱚᱞ ᱩᱱᱠᱩ ᱦᱚᱸ ᱛᱚ ᱪᱟᱯ ᱢᱮᱱᱟᱜ ᱛᱟᱠᱚᱣᱟ, ᱢᱟᱱᱮ ᱪᱷᱩᱴᱤ ᱠᱚᱜ ᱞᱮᱠᱷᱟᱱ ᱡᱟᱦᱟᱸ ᱥᱮᱫ᱾ ᱦᱮᱸ᱾ ᱤᱧ ᱫᱚ ᱢᱚᱱᱮ ᱠᱟᱜ ᱢᱮ 2000 ᱦᱟᱞᱟ, 3000, 4000 ᱦᱟᱞᱟ ᱴᱟᱠᱟ ᱠᱷᱚᱨᱚᱪ ᱮᱱ ᱛᱤᱧ᱾ ᱛᱚ 4000 ᱴᱟᱠᱟ ᱫᱚ ᱠᱟᱢᱟᱣ ᱦᱚᱸᱧ ᱠᱟᱢᱟᱣ᱾ ᱟᱢ ᱚᱱᱟ 6 ᱫᱤᱱ ᱨᱮᱱᱟᱜ ᱠᱟᱹᱢᱤ ᱡᱩᱫᱤ 2 ᱫᱤᱱ ᱛᱮᱜᱮᱢ ᱠᱟᱹᱢᱤ ᱠᱟᱫᱟ, ᱛᱟ 4 ᱫᱤᱱ ᱛᱮ ᱚᱱᱟ ᱯᱚᱭᱥᱟ ᱫᱚᱢ ᱩᱰᱩᱠᱟ᱾ ᱟᱨ ᱡᱟᱦᱟᱸᱭ ᱵᱟᱭ ᱠᱟᱢᱟᱣᱟ, ᱩᱱᱤᱭᱟᱜ ᱫᱚ ᱞᱚᱥ ᱜᱮ ᱛᱟᱭᱟ᱾ ᱛᱚ ᱵᱟᱝ, ᱩᱱᱠᱩ ᱜᱮ ᱵᱮᱥᱤ ᱯᱷᱩᱨᱛᱤ ᱜᱮᱭᱟ᱾ ᱩᱱᱠᱩ ᱜᱮ ᱵᱮᱥᱤ ᱯᱷᱩᱨᱛᱤ ᱠᱟᱛᱮ ᱨᱟᱴ ᱨᱟᱴᱟᱣ ᱵᱟᱝ, ᱠᱟᱛᱮ ᱫᱤᱥᱚᱢ ᱨᱮ ᱯᱟᱹᱦᱤᱞ ᱠᱷᱚᱱ ᱜᱮ ᱚᱱᱠᱟ ᱜᱮ ᱪᱟᱞᱟᱜ ᱠᱟᱱᱟ᱾ ᱦᱮᱸ? ᱚᱱᱠᱟ ᱜᱮ ᱪᱟᱞᱟᱜ ᱠᱟᱱᱟ ᱯᱟᱹᱦᱤᱞ ᱠᱷᱚᱱ ᱜᱮ᱾ ᱟᱢ ᱢᱮᱱᱟ ᱡᱮ ᱱᱤᱛᱚᱝ ᱩᱱᱠᱩ ᱫᱚᱢᱮ ᱠᱚ ᱤᱭᱟᱹ ᱠᱮᱫᱟ, ᱚᱱᱟ ᱨᱮᱱᱟᱜ ᱥᱚᱵ ᱫᱚ ᱵᱟᱝ ᱠᱟᱱᱟ᱾ ᱟᱢ ᱰᱷᱮᱨ ᱮᱢ ᱠᱟᱢᱟᱣ ᱠᱮᱫᱟ, ᱟᱢ ᱠᱚᱢ, ᱡᱟᱦᱟᱸᱭ ᱡᱟᱦᱟᱸᱭ ᱠᱚᱢ ᱠᱚ ᱠᱟᱢᱟᱣᱟ ᱥᱮ, ᱩᱱᱠᱩᱣᱟᱜ ᱜᱮ ᱯᱷᱩᱨᱛᱤ ᱫᱚ ᱰᱷᱮᱨ ᱧᱟᱢᱟ᱾ ᱟᱢᱟᱜ ᱫᱚ ᱯᱟᱹᱛᱭᱟᱹᱜ ᱟᱨ ᱵᱟᱢ ᱯᱟᱹᱛᱭᱟᱹᱜ, ᱚᱱᱟ ᱫᱚ ᱟᱢ ᱭᱟ ᱢᱮᱱ ᱞᱮᱠᱟ, ᱦᱟᱲᱟᱢ ᱦᱚᱲ ᱢᱮᱱ ᱞᱮᱠᱟ, ᱟᱢᱟᱜ ᱛᱚ ᱚᱱᱟ ᱠᱟᱢᱟᱣ ᱠᱟᱢᱟᱣ ᱛᱮ ᱜᱟᱹᱲᱤ ᱯᱷᱟᱴᱟᱣ ᱠᱟᱱᱟ᱾ ᱟᱢᱟᱜ ᱫᱚ ᱚᱱᱟ ᱨᱮᱜᱮ ᱪᱤᱱᱛᱟᱹ ᱫᱚ ᱢᱮᱱᱟᱜ ᱛᱟᱢᱟ, ᱢᱮᱱᱠᱷᱟᱱ ᱩᱱᱠᱩᱣᱟᱜ ᱫᱚ ᱚᱱᱟ ᱫᱚ ᱪᱤᱱᱛᱟᱹ ᱫᱚ ᱵᱟᱹᱱᱩᱜ ᱛᱟᱠᱚᱣᱟ᱾ ᱦᱮᱸ, ᱛᱷᱚᱲᱟ ᱜᱟᱱᱮ ᱧᱟᱢ ᱠᱮᱫᱟ ᱥᱮ ᱫᱮᱞᱟᱝ, ᱦᱮᱸ᱾ ᱫᱮᱞᱟ᱾ ᱫᱮᱞᱟ ᱟᱨ ᱩᱱᱤ ᱯᱷᱩᱨᱛᱤ ᱧᱮᱞ ᱛᱟᱭᱟ, ᱛᱩᱞ ᱛᱟᱣᱟᱜᱟ ᱡᱚᱛᱚᱱᱟᱜ᱾ ᱛᱚᱵᱮ ᱵᱟᱥᱛᱚᱵ ᱨᱮᱭᱟᱜ ᱯᱷᱩᱨᱛᱤ ᱫᱚ ᱦᱩᱭᱩᱜ ᱠᱟᱱᱟ ᱠᱟᱢᱟᱣ ᱠᱟᱛᱮ᱾ ᱟᱨ ᱚᱱᱟ ᱯᱷᱩᱨᱛᱤ ᱫᱚ ᱵᱟᱝ ᱢᱩᱞᱤᱱᱚᱜᱼᱟ, ᱵᱟᱝ ᱞᱚᱨᱟᱜᱼᱟ᱾ ᱟᱨ ᱡᱟᱦᱟᱸ ᱚᱱᱟ ᱱᱤᱥᱟ ᱧᱩ ᱠᱟᱛᱮᱢ ᱯᱷᱩᱨᱛᱤ ᱠᱟᱱᱟ ᱛᱤᱱᱟᱹᱜ ᱜᱷᱟᱹᱲᱤᱡ? ᱡᱟᱦᱟᱸ ᱡᱮ ᱯᱚᱨᱚᱵᱽ ᱦᱩᱭᱩᱜ ᱠᱟᱱᱟ, ᱨᱟᱸᱜᱟ ᱯᱟᱛᱟ ᱦᱩᱭᱩᱜᱼᱟ, ᱨᱟᱸᱜᱟ ᱯᱟᱛᱟ ᱦᱩᱭᱩᱜᱼᱟ, ᱫᱚᱢᱮ ᱫᱤᱱ ᱠᱷᱚᱱ ᱥᱟᱯᱲᱟᱜ ᱠᱟᱱᱟ, ᱩᱱ ᱫᱤᱱ ᱠᱷᱚᱱ ᱯᱚᱭᱥᱟᱢ ᱫᱚᱦᱚ ᱟᱠᱟᱫᱟ᱾ ᱟᱨ ᱤᱱ ᱦᱤᱞᱳᱜ ᱫᱚ ᱢᱟᱲᱟᱝ ᱫᱚᱦᱚᱭᱮᱫᱟ, ᱛᱷᱚᱲᱟ ᱛᱷᱚᱲᱟ ᱫᱚᱦᱚᱭᱮᱫᱟ, ᱵᱟᱠᱷᱟᱱ ᱥᱟᱯᱲᱟᱜ ᱠᱟᱱᱟ ᱚᱱᱠᱟ ᱡᱟᱦᱟᱸᱭ ᱨᱟᱸᱜᱟ ᱯᱟᱛᱟ ᱦᱩᱭᱩᱜ, ᱨᱟᱸᱜᱟ ᱯᱟᱛᱟ ᱨᱮ ᱠᱚᱭᱮᱠᱴᱟ ᱢᱟᱱᱮ ᱯᱮᱠᱮᱴ ᱥᱤᱜᱟᱨᱮᱴ ᱮᱢ ᱧᱩ ᱠᱮᱫᱟ, ᱟᱨ ᱠᱚᱭᱮᱠ ᱯᱷᱟᱭᱤᱞ ᱯᱟᱹᱣᱨᱟᱹᱢ ᱧᱩ ᱠᱮᱫᱟ, ᱟᱨ ᱮᱠᱫᱚᱢ ᱯᱚᱭᱥᱟ ᱫᱚᱢ ᱥᱚᱢᱚᱥᱛᱚᱢ ᱪᱟᱵᱟ ᱠᱮᱫᱟ, ᱦᱮᱡ ᱠᱟᱛᱮ ᱫᱚᱢ ᱪᱚᱠᱲᱚ ᱵᱟᱲᱟᱭᱮᱫᱟ᱾ ᱚᱱᱟ ᱫᱚ ᱵᱟᱭ ᱢᱮᱱᱫᱟ᱾ ᱡᱮᱢᱚᱱ ᱚᱸᱰᱮ ᱡᱮᱢᱚᱱᱮᱢ ᱯᱷᱩᱨᱛᱤ ᱠᱮᱫᱟ, ᱚᱱᱟ ᱚᱲᱟᱜ ᱨᱮᱦᱚᱸ ᱦᱮᱡ ᱠᱟᱛᱮ ᱦᱚᱸ ᱯᱷᱩᱨᱛᱤ᱾ ᱚᱱᱟ ᱨᱮᱱᱟᱜ ᱵᱟᱥᱛᱚᱵ ᱨᱮᱱᱟᱜ ᱫᱟᱢ ᱠᱟᱱᱟ᱾ ᱚᱱᱟᱜᱮ ᱵᱟᱥᱛᱚᱵ ᱨᱮᱱᱟᱜ ᱫᱟᱢ ᱠᱟᱱᱟ᱾ ᱵᱟᱠᱷᱟᱱ ᱦᱟᱸᱰᱮᱢ ᱯᱷᱩᱨᱛᱤ ᱠᱮᱫᱟ, ᱦᱟᱸᱰᱮ ᱥᱤᱜᱟᱨᱮᱴ ᱮᱢ ᱧᱩ ᱠᱮᱫᱟ ᱥᱟᱞᱟ, ᱟᱨ ᱱᱚᱰᱮ ᱫᱚ ᱵᱤᱱᱟᱹ ᱩᱛᱩ ᱛᱮ ᱫᱟᱜ ᱢᱟᱹᱰᱤ ᱮᱢᱟᱭ᱾ ᱚᱱᱟ ᱛᱮᱫᱚ ᱟᱞᱚ ᱦᱩᱭᱩᱜᱼᱟ᱾ ᱟᱨ ᱜᱷᱟᱹᱲᱤᱡ ᱥᱟᱭᱠᱮᱞ ᱯᱟᱢᱪᱟᱨ ᱞᱮᱱ ᱠᱷᱟᱱ ᱚᱱᱟ ᱥᱟᱨᱟᱣ ᱨᱮᱱᱟᱜ ᱵᱷᱚᱨᱥᱟ ᱵᱟᱝ᱾ ᱚᱱᱠᱟᱱᱟᱜ ᱫᱚ ᱵᱚᱦᱩᱛ ᱡᱤᱱᱤᱥ ᱧᱮᱞ ᱟᱠᱟᱫᱟ᱾ ᱩᱱᱠᱩ ᱵᱮᱝᱜᱟᱞᱳᱨ ᱨᱮᱱ ᱠᱟᱹᱢᱤ ᱠᱚᱲᱟ ᱠᱚ ᱟᱵᱚᱨᱮᱱ ᱠᱤᱪᱷᱩ ᱪᱤᱠᱟᱹᱭ ᱫᱟᱠᱚ, ᱮᱱᱟ ᱨᱟᱴ ᱨᱟᱴᱟᱣ ᱛᱮ ᱛᱟᱲᱛᱟᱲᱟᱣ ᱛᱮ ᱠᱷᱚᱨᱪᱟ ᱠᱮᱫᱟ᱾ ᱞᱟᱥᱴᱮ ᱫᱚ ᱢᱳᱵᱟᱭᱤᱞ ᱟᱹᱠᱷᱨᱤᱧ ᱦᱚᱴᱚ ᱠᱟᱜ ᱜᱮ ᱟᱨ ᱚᱱᱟ ᱴᱤᱠᱤᱴ ᱯᱚᱭᱥᱟ ᱩᱰᱩᱠ ᱠᱮᱫ ᱜᱮ᱾ ᱚᱱᱟ ᱫᱚ ᱯᱷᱩᱨᱛᱤ ᱫᱚ ᱵᱟᱝ ᱦᱩᱭ ᱞᱮᱱᱟ ᱥᱮ᱾ ᱫᱟᱢᱮ ᱫᱟᱢ ᱢᱳᱵᱟᱭᱤᱞ ᱮ ᱟᱹᱜᱩ ᱠᱟᱜᱼᱟ᱾ ᱞᱟᱥᱴᱮ ᱨᱮ ᱟᱹᱠᱷᱨᱤᱧ ᱠᱟᱛᱮ᱾ ᱩᱱᱤ ᱨᱳᱡᱮ ᱯᱷᱩᱨᱛᱤ ᱫᱟᱲᱮᱭᱟᱜ ᱢᱟ, ᱤᱱᱟᱹᱜ ᱜᱟᱱ ᱨᱳᱡᱽᱜᱟᱨ ᱫᱚ ᱵᱮᱱᱟᱣ ᱛᱟᱢ᱾ 150-200 ᱴᱟᱠᱟ ᱨᱳᱡᱮᱢ ᱠᱷᱚᱨᱪᱟᱭᱮᱫᱟ ᱛᱚ 300-400 ᱴᱟᱠᱟ ᱠᱟᱢᱟᱣ ᱢᱮ᱾ ᱚᱱᱟ ᱡᱟᱦᱟᱸ ᱛᱤᱱᱟᱹᱜ ᱵᱟᱢ ᱡᱚᱢ ᱫᱟ ᱚᱱᱟ ᱠᱷᱚᱱ ᱵᱟᱹᱲᱛᱤ ᱠᱟᱢᱟᱣ ᱢᱮ᱾ ᱟᱨ ᱜᱮᱯᱤᱝᱚᱜ ᱛᱟᱢᱟ ᱥᱮ ᱡᱟᱦᱟᱱᱟᱜ ᱛᱮᱢ ᱞᱚᱥᱚᱜ ᱜᱮᱭᱟ ᱥᱮ᱾ ᱞᱚᱥᱚᱜ ᱜᱮᱭᱟ ᱥᱮ᱾ ᱞᱚᱥ ᱢᱟᱱᱮ ᱦᱚᱭᱛᱳ ᱯᱮᱲᱟ ᱦᱚᱲᱮᱢ ᱪᱟᱞᱟᱣᱮᱱᱟ, ᱯᱮ ᱫᱤᱱᱮᱢ ᱛᱟᱦᱮᱸᱭᱮᱱᱟ᱾ ᱚᱱᱟ ᱯᱩᱨᱚᱱ ᱫᱚ ᱚᱠᱟᱨᱮᱢ ᱧᱟᱢᱟ? ᱱᱚᱝᱠᱟ ᱛᱚ ᱚᱠᱚᱭ ᱦᱚᱸ ᱵᱟᱠᱚ ᱮᱢᱟ᱾ ᱠᱷᱚᱨᱪᱟ᱾ ᱠᱷᱚᱨᱪᱟ᱾ ᱮᱢ ᱨᱮᱭᱟᱜ ᱴᱟᱭᱤᱢ ᱫᱚ ᱦᱩᱭᱱᱟ᱾ ᱠᱟᱹᱴᱤᱡ ᱮᱢ ᱛᱟᱦᱮᱸ ᱞᱮᱱ ᱨᱮᱜᱮ ᱟᱢ ᱵᱟᱵᱟᱭ ᱮᱢᱟᱢ ᱠᱟᱱ ᱛᱟᱦᱮᱱᱟ᱾ ᱟᱫᱚ ᱱᱤᱡᱮᱨ ᱤᱱᱠᱟᱢ ᱫᱚ ᱟᱴᱠᱟᱜᱼᱟ, ᱠᱤᱱᱛᱩ ᱠᱷᱚᱨᱪᱟ ᱫᱚ ᱵᱟᱝ ᱟᱴᱠᱟᱜᱼᱟ᱾ ᱚᱱᱟ ᱫᱚ ᱵᱟᱝ ᱟᱴᱠᱟᱜᱼᱟ᱾ ᱠᱷᱚᱨᱪᱟ ᱫᱚ ᱵᱮᱥᱤ ᱜᱮ ᱪᱟᱞᱟᱜᱼᱟ, ᱧᱮᱞᱟᱢ ᱥᱮ᱾ ᱡᱮ ᱦᱤᱞᱳᱜ ᱵᱟᱢ ᱨᱳᱡᱽᱜᱟᱨᱟ, ᱮᱱ ᱦᱤᱞᱳᱜ ᱪᱮᱫ ᱵᱟᱢ ᱡᱚᱢᱟ? ᱡᱚᱢ ᱜᱮ ᱚᱱᱟ, ᱟᱨ ᱚᱱᱟ ᱦᱩᱭᱱᱟ, ᱛᱟᱨᱯᱚᱨᱮ ᱟᱢ ᱫᱚ ᱵᱟᱢ ᱠᱟᱹᱢᱤ ᱟᱠᱟᱫ ᱛᱮ ᱪᱮᱫ ᱨᱩᱣᱟᱹ ᱵᱟᱝ ᱧᱟᱢ ᱢᱮ? ᱵᱟᱝ, ᱚᱱᱟᱴᱟᱜ ᱡᱤᱱᱤᱥ ᱜᱤᱧ ᱢᱮᱱᱫᱟ, ᱢᱟᱱᱮ ᱡᱟᱦᱟᱸ ᱠᱷᱚᱨᱚᱪᱚᱜ ᱠᱟᱱᱟ, ᱚᱱᱟ ᱫᱚ ᱠᱷᱚᱨᱪᱟ ᱫᱚ ᱪᱟᱞᱟᱜ ᱛᱮᱜᱮ ᱛᱟᱦᱮᱱᱟ, ᱡᱟᱦᱟᱸ ᱞᱮᱵᱮᱞ ᱨᱮ ᱪᱟᱞᱟᱜ ᱠᱟᱱᱟ, ᱠᱤᱱᱛᱩ ᱮᱢᱚᱱ ᱥᱚᱢᱚᱭ ᱧᱮᱞᱟ ᱠᱷᱚᱨᱪᱟ ᱫᱚ ᱵᱟᱲᱦᱟᱜ ᱦᱚᱸ ᱵᱟᱲᱦᱟᱜᱼᱟ᱾ ᱢᱚᱱᱮ ᱠᱟᱜ ᱢᱮ ᱦᱚᱴᱟᱛ ᱛᱮᱢ ᱨᱩᱣᱟᱹᱭᱮᱱᱟ, ᱥᱚᱠᱛᱚ ᱜᱮᱢ ᱨᱩᱣᱟᱹᱭᱮᱱᱟ, ᱡᱚᱛᱚ ᱯᱚᱨᱤᱵᱟᱨ ᱯᱮ ᱨᱩᱣᱟᱹᱭᱮᱱᱟ, ᱠᱤᱱᱛᱩ ᱠᱷᱚᱨᱪᱟ ᱫᱚ ᱟᱹᱰᱤ ᱥᱟᱸᱜᱮᱭᱮᱱᱟ ᱥᱮ᱾ ᱟᱹᱰᱤ ᱥᱟᱸᱜᱮ᱾ ᱠᱤᱱᱛᱩ ᱯᱚᱭᱥᱟ ᱫᱚ ᱵᱮᱞᱮᱱᱥ ᱛᱟᱦᱮᱱ ᱠᱷᱟᱱ ᱫᱚ ᱚᱱᱟᱛᱮ ᱢᱮᱱᱴᱮᱱ ᱵᱮᱠᱟᱯ ᱟᱭ, ᱟᱢ ᱠᱚᱱᱴᱤᱱᱤᱭᱩ ᱡᱩᱫᱤ 100, 100, 100 ᱜᱮ ᱡᱩᱫᱤ ᱤᱱᱠᱟᱢ ᱛᱟᱦᱮᱱ ᱛᱟᱢᱟ, ᱛᱚ ᱚᱱᱟᱛᱮ ᱞᱮᱵᱮᱞᱟᱭ᱾ ᱟᱨ ᱟᱢ ᱫᱚ ᱮᱠᱚ ᱵᱟᱢ ᱤᱭᱟᱹ ᱠᱟᱜᱼᱟ, ᱛᱚ ᱢᱟᱱᱮ ᱞᱟᱦᱟ ᱠᱷᱚᱱ 100ᱢ ᱠᱟᱢᱟᱣᱟ, 100 ᱜᱮᱢ ᱠᱷᱚᱛᱚᱢᱟ, 100ᱢ ᱠᱟᱢᱟᱣᱟ, 100 ᱜᱮᱢ ᱠᱷᱚᱛᱚᱢᱟ᱾ ᱚᱱᱠᱟ ᱠᱷᱟᱱ ᱵᱟᱭ ᱜᱟᱱᱚᱜᱼᱟ᱾ ᱚᱱᱠᱟ ᱫᱚ ᱵᱟᱭ ᱜᱟᱱᱚᱜᱼᱟ᱾ ᱛᱚ ᱟᱢ ᱫᱚ ᱢᱟᱱᱮ ᱞᱟᱦᱟ ᱠᱷᱚᱱ ᱜᱮᱢ ᱨᱤᱱ ᱠᱚᱜᱼᱟ, ᱛᱚ ᱩᱱ ᱫᱚᱢ ᱪᱤᱠᱟᱹᱭᱟ? ᱟᱨ ᱵᱟᱠᱷᱟᱱ ᱥᱮᱢ ᱥᱮᱢ ᱜᱮ ᱡᱩᱫᱤ ᱪᱟᱞᱟᱜ ᱛᱟᱢᱟ ᱥᱮ, ᱛᱟᱣ ᱨᱮᱦᱚᱸ ᱵᱟᱝ ᱠᱩᱲᱟᱹᱜᱼᱟ᱾ ᱵᱟᱦ, ᱩᱱᱟᱹᱜ ᱴᱟᱱᱟᱜ ᱛᱟᱢ ᱫᱚ, ᱨᱩᱣᱟᱹ ᱠᱟᱛᱮ ᱜᱤᱛᱤᱡ ᱦᱚᱸᱢ ᱜᱤᱛᱤᱡ ᱠᱚᱜᱼᱟ, ᱩᱱᱟᱹᱜ ᱠᱷᱚᱨᱪᱟ ᱦᱚᱸ ᱠᱷᱚᱨᱪᱟᱜ ᱛᱟᱢᱟ, ᱟᱫᱚ ᱢᱮᱱᱟ, ᱩᱛᱩᱧ ᱠᱤᱨᱤᱧᱟ ᱥᱮ ᱤᱧ ᱨᱟᱱᱚᱜᱼᱟ ᱥᱮ ᱩᱛᱩᱧ ᱪᱤᱠᱟᱹᱭᱟ? ᱪᱤᱱᱛᱟ ᱛᱮᱜᱮᱢ ᱜᱩᱡᱩᱜᱼᱟ, ᱨᱩᱣᱟᱹ ᱛᱮ ᱵᱟᱝ ᱜᱩᱡᱩᱜᱼᱟ᱾ ᱱᱤᱛᱚᱜ ᱫᱮᱱ ᱟᱨ ᱢᱤᱫᱴᱮᱱ ᱵᱤᱲᱤ ᱫᱚ᱾ ᱛᱚᱵᱮ 1 ᱛᱟᱹᱨᱤᱠᱷ ᱫᱚ ᱥᱮᱱᱚᱜ ᱠᱟᱱᱟ ᱥᱮ ᱵᱟᱝ? 1 ᱛᱟᱹᱨᱤᱠᱷ ᱫᱚ ᱪᱟᱞᱟᱜ ᱜᱮ ᱴᱟᱨᱜᱮᱴ ᱦᱩᱭ ᱠᱟᱱᱟ᱾ ᱛᱚ ᱪᱮᱫ ᱪᱚᱠᱚ ᱠᱚᱱᱯᱷᱟᱨᱢ ᱟᱠᱟᱫᱟ ᱥᱮ ᱵᱟᱝ ᱠᱚ ᱠᱚᱱᱯᱷᱟᱨᱢ ᱟᱠᱟᱫᱟ? ᱟᱢ ᱪᱟᱞᱟᱜ ᱠᱟᱱᱟ ᱥᱮ ᱵᱟᱝ? 1 ᱛᱟᱹᱨᱤᱠᱷ ᱫᱚ ᱯᱟᱪᱮᱱ ᱪᱳᱭᱛᱚᱱ ᱪᱟᱞᱟᱜᱼᱟ᱾ ᱩᱱᱤ ᱥᱚᱸᱜᱮ ᱜᱮ ᱢᱮᱱ ᱵᱟᱲᱟᱭᱮᱫ ᱠᱟᱱ ᱛᱟᱦᱮᱸᱫ᱾ ᱤᱧ ᱫᱚ ᱤᱧᱟᱹᱜ ᱯᱟᱨᱥᱚᱱᱟᱞ ᱛᱮ ᱱᱚᱛᱮ᱾ ᱟᱢ ᱫᱚ ᱚᱱᱛᱮ, ᱟᱪᱪᱷᱟ, ᱱᱚᱛᱮ ᱪᱤᱠᱟᱹᱜ ᱠᱟᱱᱟ? ᱱᱚᱛᱮ ᱡᱩᱫᱤ ᱠᱚ ᱪᱟᱞᱟᱜ ᱠᱷᱟᱡ ᱫᱚ ᱱᱚᱛᱮᱧ ᱪᱟᱞᱟᱜᱼᱟ᱾ ᱟᱨ ᱚᱱᱛᱮ ᱫᱚ ᱫᱟᱬᱟ ᱠᱟᱛᱮᱢ ᱦᱮᱡ ᱟᱠᱟᱱᱟ᱾ ᱚᱱᱛᱮ ᱫᱚ ᱨᱚᱡᱤ ᱪᱟᱞᱟᱜ ᱠᱟᱱᱟ, ᱦᱚᱞᱟ ᱢᱟᱦᱫᱮᱨ ᱜᱮ ᱟᱨ ᱢᱤᱫ ᱫᱷᱟᱣ ᱤᱧ ᱥᱮᱱ ᱞᱮᱱᱟ᱾ ᱟᱡᱚᱫᱤᱭᱟᱹ ᱵᱩᱨᱩ ᱰᱮᱢ ᱨᱮ ᱧᱮᱞ ᱫᱟ ᱪᱮᱫ ᱪᱚᱠᱚ ᱟᱴᱮᱫ ᱟᱠᱟᱫᱟ, ᱦᱚᱲ ᱠᱚ ᱛᱟᱲᱟᱢ ᱵᱟᱲᱟᱭᱮᱫᱟ᱾ ᱚᱱᱟ ᱫᱚ ᱮᱱᱠᱷᱟᱱ ᱫᱚ ᱵᱚᱦᱩᱛ VIP ᱵᱮᱱᱟᱣ᱾ ᱡᱚᱦᱟᱨ ᱜᱮ ᱜᱟᱛᱮ ᱠᱚ, ᱡᱟᱦᱟᱸ ᱛᱤᱱᱟᱹᱜ ᱜᱮ ᱦᱟᱸᱜ ᱞᱟᱭᱤᱵᱷ ᱨᱮᱯᱮ ᱡᱚᱲᱟᱜ ᱠᱟᱱ ᱛᱟᱵᱚᱱᱟ, ᱵᱟᱝ ᱯᱮ ᱞᱟᱭᱤᱵᱷ ᱪᱮᱴ ᱮᱫ ᱛᱟᱵᱚᱱᱟ, ᱚᱠᱚᱭ ᱦᱚᱸ ᱞᱟᱭᱤᱵᱷ ᱪᱮᱴ ᱛᱟᱵᱚᱱ ᱯᱮ᱾ दोस्त लोग, लाइव चैट करो। ᱱᱚᱛᱮ 40, 60᱾ 720, 720, 720, 780 ᱴᱟᱠᱟ ᱦᱩᱭᱱᱟ᱾ 780, 60, 840 ᱴᱟᱠᱟ᱾ ᱟᱫᱚ ᱦᱚᱯᱚᱱ ᱦᱚᱯᱚᱱ ᱫᱚᱦᱚ ᱠᱟᱛᱮ ᱪᱮᱫ ᱟᱨ ᱪᱮᱫ ᱠᱚᱢ ᱵᱷᱩᱜ ᱜᱚᱫ ᱠᱟᱫᱟ? ᱟᱨ ᱡᱚᱢ ᱠᱮᱫᱟᱢ ᱦᱚᱞᱟ ᱢᱟᱦᱫᱮᱨ ᱜᱮ ᱟᱨᱚ ᱵᱷᱩᱜ ᱠᱟᱫᱟ᱾ ᱚᱱᱟ ᱨᱮ ᱠᱤᱪᱨᱤᱡ ᱥᱳᱭᱮᱴᱟᱨ ᱠᱚ᱾ ᱥᱳᱭᱮᱴᱟᱨ ᱴᱩᱯᱤ ᱠᱚ ᱥᱮ᱾ ᱤᱧ ᱫᱚ ᱵᱟᱝ ᱥᱟᱯᱷᱟ ᱞᱮᱫᱟᱭ ᱠᱟᱱᱟ᱾ ᱠᱟᱞ ᱤᱭᱟᱹ ᱨᱮ ᱥᱟᱢᱵᱟᱣ ᱠᱟᱱᱟ ᱥᱚᱦᱚᱨ᱾ ᱚᱣᱟᱨ ᱠᱮᱫᱟ ᱚᱸᱰᱮ, ᱦᱮᱸ᱾ ᱦᱮᱸ, ᱩᱱ ᱜᱷᱟᱹᱲᱤᱡ ᱵᱟᱹᱛᱤ ᱵᱟᱹᱧ ᱧᱟᱢᱮᱫ ᱛᱤᱧ ᱛᱮ ᱵᱟᱹᱧ ᱚᱣᱟᱨ ᱞᱮᱫᱟ᱾ ᱛᱟᱦᱞᱮ ᱱᱤᱛᱚᱜ ᱮ ᱠᱩᱞᱤ ᱠᱤᱫᱤᱧᱟ, ᱵᱟᱹᱧ ᱚᱣᱟᱨ ᱦᱚᱴᱚ ᱠᱟᱫᱟ᱾ ᱟᱬᱜᱚ ᱦᱚᱴᱚ ᱠᱟᱜᱼᱟ᱾ ᱱᱤᱛᱚᱜ ᱚᱱᱟ ᱤᱭᱟᱹ ᱪᱟᱨᱚ ᱡᱟᱭᱜᱟ ᱠᱚ